ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱫᱤᱥᱚᱢ ᱚᱲᱟᱜ ᱦᱮᱡ ᱦᱩᱭ ᱠᱟᱱᱟ᱾ ᱟᱨ ᱟᱞᱮ ᱫᱚ ᱱᱟᱜ ᱠᱷᱟᱱ, ᱢᱟᱱᱮ, ᱛᱮᱦᱮᱧ ᱫᱚ 14, ᱢᱟᱱᱮ, 15 ᱛᱟᱹᱨᱤᱠᱷ ᱠᱟᱱᱟ, 15 ᱛᱟᱹᱨᱤᱠᱷ ᱢᱟᱱᱮ, ᱦᱮᱡ ᱟᱠᱟᱱᱟᱞᱤᱧ ᱟᱹᱞᱤᱧ ᱵᱟᱱᱟ ᱦᱚᱲ ᱜᱮ᱾ ᱵᱷᱟᱸᱰᱟᱱᱚᱜ ᱠᱟᱱᱟᱞᱮ, ᱜᱟᱯᱟ ᱜᱷᱟᱴ ᱛᱟᱞᱮ᱾ ᱩᱱᱤ ᱠᱟᱠᱟ ᱦᱚᱧᱦᱟᱨᱤᱧᱮ ᱜᱚᱛᱚ ᱠᱟᱱᱟ, ᱛᱚ ᱩᱱᱤᱭᱟᱜ ᱜᱟᱯᱟᱱᱟᱜ ᱜᱷᱟᱴ ᱩᱢ ᱟᱞᱮ ᱟᱨᱠᱤ᱾ ᱟᱨ ᱦᱚᱸᱜᱼᱚᱭ ᱦᱮᱡ ᱠᱟᱱᱟᱞᱤᱧ, ᱢᱟᱱᱮ, ᱛᱮᱦᱮᱧ ᱞᱤᱧ ᱥᱮᱴᱮᱨ ᱠᱟᱱᱟ᱾ ᱟᱨ ᱛᱮᱦᱮᱧ ᱫᱚ ᱱᱟᱜ ᱠᱷᱟᱱ ᱵᱟᱹᱧ ᱟᱯᱞᱳᱰ ᱫᱟᱲᱮᱭᱟᱜᱼᱟ ᱱᱚᱣᱟ ᱵᱷᱤᱰᱤᱭᱳ ᱫᱚ, ᱟᱫᱚ ᱥᱮᱱ ᱠᱟᱛᱮ, ᱦᱟᱸᱰᱮ ᱥᱟᱸᱛᱟᱨᱟᱜᱟᱹᱪᱷᱤ ᱥᱮᱱ ᱠᱟᱛᱮ ᱱᱟᱜ ᱤᱧ ᱟᱯᱞᱳᱰ ᱛᱟᱵᱚᱱᱟ᱾ ᱟᱨ ᱦᱚᱸᱜᱼᱚᱭ ᱛᱚᱨᱟᱱ ᱧᱮᱞ ᱧᱟᱢ ᱫᱟᱯᱮ, ᱦᱚᱸᱜᱼᱚᱭ ᱛᱚᱨᱟᱱ ᱞᱟᱹᱰᱩ, ᱯᱮᱲᱟ ᱞᱟᱹᱰᱩ᱾ ᱢᱟ ᱢᱟᱹᱭ, ᱦᱟᱹᱴᱤᱧ ᱟᱠᱚ ᱢᱮ, ᱢᱟ ᱦᱟᱹᱴᱤᱧ ᱟᱠᱚ ᱢᱮ ᱞᱟᱹᱰᱩ᱾ ᱱᱚᱣᱟ ᱫᱚ ᱞᱟᱹᱰᱩ, ᱞᱟᱹᱰᱩ ᱞᱮ ᱡᱚᱢ ᱮᱫᱟ᱾ ᱮᱭ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱤᱡᱩᱜ ᱢᱮ ᱱᱟᱰᱮ᱾ ᱦᱤᱡᱩᱜ ᱵᱤᱱ ᱱᱟᱛᱮ᱾ ᱦᱟᱛ ᱦᱤᱡᱩᱜ ᱵᱤᱱ, ᱦᱟᱛ ᱦᱤᱡᱩᱜ ᱵᱤᱱ, ᱫᱮᱞᱟ᱾ ᱦᱤᱡᱩᱜ ᱵᱤᱱ ᱥᱮ᱾ ᱮ ᱵᱟᱹᱵᱩ᱾ ᱟᱨ ᱦᱤᱡᱩᱜ ᱯᱮ ᱥᱮ ᱫᱮᱞᱟ, ᱟᱞᱚ ᱯᱮ ᱤᱭᱟᱹ᱾ ᱞᱟᱹᱰᱩ, ᱞᱟᱹᱰᱩ ᱵᱚᱱ ᱞᱟᱹᱰᱩ ᱞᱮ ᱡᱚᱢ ᱞᱮᱜᱮ᱾ ᱯᱮᱲᱟ ᱞᱟᱹᱰᱩ ᱵᱚᱱ ᱯᱮᱲᱟ ᱞᱟᱹᱰᱩ᱾ ᱦᱚᱸ, ᱛᱚᱨᱟ ᱱᱩᱭ ᱵᱷᱟᱹᱜᱽᱱᱟᱹ ᱵᱟᱹᱦᱩ, ᱱᱩᱭ ᱢᱟᱯᱮ ᱧᱮᱞ ᱠᱟᱫᱮ ᱜᱮᱭᱟ, ᱵᱷᱟᱜᱽᱱᱤ᱾ ᱟᱞᱮ ᱨᱮᱱ ᱵᱷᱟᱜᱽᱱᱤ ᱠᱟᱱᱟᱭ᱾ ᱟᱨ ᱱᱩᱭ ᱫᱚ ᱢᱟᱹᱭ ᱛᱟᱭ, ᱱᱚᱜᱼᱚᱭ᱾ ᱟᱨ ᱩᱱᱤ ᱢᱟ, ᱩᱱᱤ ᱧᱟᱛᱟᱧ ᱮᱨᱟ, ᱱᱚᱜᱼᱚᱭ ᱛᱚᱨᱟ, ᱧᱟᱛᱟᱧ ᱮᱨᱟ᱾ ᱟᱨ ᱱᱩᱭ ᱦᱚᱸ ᱵᱷᱟᱹᱜᱽᱱᱟᱹ ᱵᱟᱹᱦᱩ ᱠᱟᱱᱟᱭ, ᱱᱚᱜᱼᱚᱭ ᱛᱚᱨᱟ᱾ ᱟᱨ ᱰᱷᱟᱝᱜᱤ ᱰᱷᱟᱝᱜᱤ ᱜᱮᱞᱮ ᱦᱚᱦᱚᱣᱟᱭᱟ᱾ ᱟᱨ ᱱᱚᱛᱮ ᱨᱮ ᱧᱮᱞᱮᱫ ᱠᱤᱱᱟ ᱯᱮ, ᱱᱚᱜᱼᱚᱭ ᱛᱚᱨᱟ᱾ ᱱᱩᱭ ᱫᱚ ᱜᱚᱲᱚᱢ ᱠᱚᱲᱟ ᱠᱟᱱ ᱛᱟᱞᱮᱭᱟ, ᱱᱚᱜᱼᱚᱭ ᱛᱚᱨᱟ᱾ ᱮ, ᱦᱟᱸᱜᱼᱟᱭ ᱛᱚᱨᱟ, ᱦᱟᱸᱜᱼᱟᱭ᱾ ᱟᱱᱤᱭᱟ᱾ ᱮ᱾ ᱛᱚᱨᱟ, ᱦᱟᱸᱜᱼᱟᱭ ᱪᱮᱫᱠᱟ? ᱠᱚᱭᱚᱜ ᱢᱮ, ᱦᱟᱱᱮ, ᱦᱟᱱᱮ ᱛᱚᱨᱟ, ᱦᱟᱱᱮ, ᱦᱟᱱᱮ᱾ ᱱᱚᱝᱠᱟ ᱢᱮᱥᱮ, ᱦᱟᱭ, ᱦᱮᱞᱳ, ᱴᱟᱴᱟᱭ ᱢᱮ᱾ ᱚ, ᱴᱟᱴᱟ᱾ ᱮᱭ ᱛᱚᱨᱟ ᱵᱟᱹᱵᱩ ᱴᱟᱴᱟᱭᱮᱫᱟ᱾ ᱦᱟᱸᱜ ᱛᱮ, ᱦᱟᱸᱜ ᱛᱮᱭᱟ᱾ ᱦᱟᱸᱜ ᱛᱮ, ᱦᱟᱸᱜ ᱴᱟᱴᱟ, ᱴᱟᱴᱟ᱾ ᱩᱱᱤ ᱛᱚᱨᱟ ᱵᱟᱹᱵᱩᱭ ᱴᱟᱴᱟᱭᱮᱫ ᱛᱟᱞᱮᱭᱟᱭ᱾ ᱛᱟᱯᱚᱨᱮ ᱱᱩᱭ ᱦᱚᱸ ᱠᱤᱢᱤᱱᱤᱧ ᱟᱨ ᱦᱩᱭᱩᱜᱼᱟ ᱟᱨᱠᱤ᱾ ᱦᱩᱰᱤᱧ ᱧᱟᱛᱟᱧ ᱮᱨᱟ ᱨᱮᱱ ᱠᱤᱢᱤᱱ ᱟᱨᱠᱤ, ᱚᱲᱟᱜ ᱨᱮᱱ᱾ ᱟᱨ ᱱᱩᱭ ᱛᱚᱨᱟ, ᱱᱩᱭ ᱫᱚ ᱵᱷᱟᱹᱜᱽᱱᱟᱹ ᱵᱟᱹᱦᱩ᱾ ᱱᱩᱭ ᱛᱚᱨᱟ, ᱱᱩᱭ ᱜᱚᱲᱚᱢ ᱠᱚᱲᱟ ᱨᱮᱱ ᱟᱡ ᱟᱭᱳ, ᱢᱟᱱᱮ ᱢᱟᱨᱟᱝ ᱵᱷᱟᱹᱜᱽᱱᱟᱹᱭ, ᱤᱭᱟᱹ, ᱢᱟᱨᱟᱝ ᱵᱷᱟᱹᱜᱽᱱᱟᱹ ᱵᱟᱹᱦᱩ ᱠᱟᱱᱟᱭ ᱟᱞᱮ ᱨᱮᱱ᱾ ᱛᱚ, ᱟᱫᱚ ᱞᱟᱹᱰᱩ ᱠᱚ ᱟᱹᱜᱩ ᱛᱚᱨᱟ ᱦᱩᱭ ᱞᱮᱱ ᱛᱟᱦᱮᱸᱫ, ᱛᱚ ᱚᱱᱟ ᱜᱮᱞᱮ ᱡᱚᱢ ᱮᱫᱟ ᱠᱟᱹᱴᱤᱡ᱾ ᱟᱨ ᱵᱟᱭ ᱛᱟᱦᱮᱱ ᱠᱟᱱᱟ ᱱᱩᱭ ᱫᱚ᱾ ᱟᱨ ᱛᱮᱦᱮᱧ ᱫᱚ ᱨᱤᱢᱤᱞ ᱨᱤᱢᱤᱞ ᱫᱟᱭ᱾ ᱛᱟᱯᱚᱨᱮ ᱪᱮᱫ ᱠᱚ ᱠᱟᱹᱢᱤ ᱦᱩᱭᱩᱜ ᱠᱟᱱᱟ ᱦᱟᱯᱮ? ᱠᱟᱹᱢᱤ ᱠᱚᱫᱚ ᱟᱹᱰᱤ ᱫᱤᱱ ᱯᱚᱨᱮ ᱞᱤᱧ ᱧᱟᱯᱟᱢᱚᱜ ᱠᱟᱱᱟ᱾ ᱢᱟᱱᱮ ᱟᱫᱚ ᱱᱩᱭ ᱫᱚ ᱦᱟᱹᱴᱤᱧ ᱠᱟᱱᱟᱭ ᱟᱨᱠᱤ᱾ ᱱᱩᱭ ᱮᱨᱮᱞᱤᱧ ᱠᱚᱲᱟ ᱫᱚ ᱟᱹᱰᱤ, ᱢᱟᱱᱮ, ᱦᱩᱭᱱᱟ ᱰᱷᱮᱨ ᱫᱤᱱ ᱜᱮ ᱞᱟᱦᱟᱨᱮ ᱜᱚᱛᱚ ᱠᱟᱱᱟᱭ ᱟᱨᱠᱤ᱾ ᱟᱨ ᱦᱟᱹᱱᱤ ᱢᱤᱫᱴᱟᱝ ᱦᱤᱡᱩᱜ ᱠᱟᱱᱟ᱾ ᱜᱩᱨᱤᱡ ᱦᱩᱭᱱᱟ, ᱜᱟᱯᱟ ᱫᱚᱞᱮ ᱵᱷᱟᱸᱰᱟᱱ ᱞᱮ ᱩᱢᱟ᱾ ᱦᱳᱭ, ᱜᱟᱯᱟ ᱫᱚ ᱵᱷᱟᱸᱰᱟᱱ ᱩᱢ ᱛᱟᱞᱮ, ᱟᱨ ᱚᱱᱟᱛᱮ ᱟᱹᱞᱤᱧ ᱦᱚᱸᱞᱤᱧ ᱦᱮᱡ ᱠᱟᱱᱟ ᱟᱨᱠᱤ᱾ ᱦᱳᱭ᱾ ᱜᱟᱯᱟ ᱫᱚ ᱜᱷᱟᱴ ᱛᱟᱞᱮ, ᱟᱫᱚ ᱜᱟᱯᱟ ᱫᱚ ᱱᱟ ᱪᱮᱫ ᱞᱮᱠᱟᱢ ᱦᱤᱡᱩᱜᱼᱟ, ᱟᱫᱚ ᱚᱱᱟᱛᱮ ᱛᱮᱦᱮᱧ ᱞᱤᱧ ᱦᱮᱡ ᱥᱮᱴᱮᱨ ᱠᱟᱱᱟ ᱟᱨᱠᱤ᱾ ᱟᱨ ᱜᱟᱯᱟ ᱫᱚ ᱜᱷᱟᱴ ᱛᱟᱞᱮ, ᱟᱨ ᱱᱚᱜᱼᱚᱭ ᱱᱩᱱᱫᱤᱱ ᱱᱚᱜᱼᱚᱭ ᱥᱤᱸᱫᱩᱨ ᱠᱚ ᱵᱟᱝ ᱪᱟᱞᱟᱜ ᱠᱟᱱ ᱛᱟᱞᱮᱭᱟ, ᱵᱟᱞᱮ ᱦᱚᱨᱚᱜ ᱮᱫᱟ᱾ ᱦᱳᱭ, ᱟᱨ ᱜᱟᱯᱟ ᱫᱚ ᱯᱮᱲᱟ ᱠᱚᱠᱚ ᱦᱤᱡᱩᱜ ᱛᱟᱞᱮᱭᱟ᱾ ᱦᱳᱭ, ᱦᱳᱭ, ᱜᱟᱯᱟ ᱫᱚ ᱯᱮᱲᱟ ᱠᱚᱠᱚ ᱦᱤᱡᱩᱜ ᱛᱟᱞᱮᱭᱟ᱾ ᱦᱳᱭ᱾ ᱟᱨ ᱱᱩᱠᱩ ᱠᱟᱠᱟ ᱛᱟᱠᱚ ᱱᱟᱜ ᱡᱟᱦᱟᱸ ᱨᱮ ᱤᱭᱟᱹ, ᱢᱟᱱᱮ ᱵᱷᱟᱸᱰᱟᱱ ᱛᱟᱞᱮ, ᱩᱱᱠᱩ ᱫᱚ ᱚᱱᱟ ᱠᱟᱹᱴᱤᱡ ᱱᱟᱥᱮᱱᱟᱜ ᱟᱞᱮ ᱚᱱᱟ ᱜᱟᱹᱰᱭᱟᱹ ᱯᱟᱨᱚᱢ ᱜᱮᱭᱟ ᱟᱨᱠᱤ᱾ ᱟᱫᱚ ᱥᱩᱨ ᱧᱚᱜ ᱜᱮᱭᱟ᱾ ᱟᱫᱚ ᱰᱷᱮᱨ ᱜᱮᱫᱚᱞᱮ ᱟᱹᱰᱤ ᱟᱢᱫᱟ᱾ ᱦᱳᱭ᱾ ᱵᱟᱝ ᱥᱮ? ᱟᱹᱰᱤ ᱟᱢᱫᱟ᱾ ᱢᱟᱱᱮ ᱟᱛᱳ, ᱯᱩᱨᱟᱹ ᱟᱛᱳ ᱜᱮ ᱞᱟᱹᱭ ᱞᱮᱠᱷᱟᱡ᱾ 10-15 ᱡᱚᱱ᱾ 10-15ᱴᱤ ᱚᱲᱟᱜ ᱢᱮᱱᱟᱜᱼᱟ ᱱᱚᱰᱮ, ᱢᱟᱱᱮ ᱟᱞᱮ ᱜᱩᱥᱴᱤ ᱜᱮ ᱟᱨᱠᱤ᱾ ᱦᱳᱭ᱾ ᱟᱫᱚ ᱡᱟᱦᱟᱸᱭ ᱜᱮᱠᱚ ᱤᱭᱟᱹ ᱫᱟᱱᱟᱝ ᱞᱮᱱᱠᱷᱟᱱ ᱟᱫᱚ ᱠᱟᱹᱢᱤ ᱵᱟᱝ ᱪᱟᱞᱟᱜᱼᱟ᱾ ᱟᱫᱚ ᱟᱠᱚᱴ ᱟᱠᱟᱱᱟ ᱟᱹᱰᱤ ᱦᱚᱲᱟᱜ ᱠᱟᱹᱢᱤ ᱠᱚ, ᱡᱮᱢᱚᱱ ᱱᱚᱣᱟ ᱵᱷᱟᱸᱰᱟᱱ ᱠᱚ ᱦᱩᱭ ᱞᱮᱱᱠᱷᱟᱱ ᱟᱫᱚ ᱵᱟᱦᱟ ᱥᱟᱶᱦᱟ ᱠᱚ ᱦᱩᱭᱩᱜᱼᱟ, ᱥᱮ ᱵᱟᱹᱦᱩ ᱠᱚᱠᱚ ᱵᱚᱸᱜᱟ ᱵᱩᱨᱩ ᱠᱚ, ᱚᱱᱟ ᱠᱚ ᱢᱟᱱᱮ ᱵᱚᱱᱫᱚ ᱦᱟᱛᱟᱲ ᱜᱮᱭᱟ ᱟᱨᱠᱤ᱾ ᱚᱱᱟᱜᱮ᱾ ᱟᱨ ᱱᱚᱛᱮ ᱫᱚ ᱠᱟᱹᱴᱤᱡ ᱨᱤᱢᱤᱞ ᱨᱤᱢᱤᱞ ᱫᱟᱭ ᱱᱟᱜ ᱠᱷᱟᱱ, ᱟᱫᱚ ᱫᱟᱜᱟᱭ ᱥᱮ ᱪᱤᱠᱟᱹᱭᱟᱜ ᱠᱷᱟᱱ ᱵᱟᱝ ᱞᱟᱹᱭᱚᱜ ᱠᱟᱱᱟ᱾ ᱦᱳᱭ᱾ ᱦᱳᱭ᱾ ᱦᱤᱡᱩᱜ ᱜᱮᱪᱚ ᱦᱟᱸᱜ᱾ ᱦᱳᱭ, ᱦᱳᱭ᱾ ᱴᱷᱤᱠ ᱜᱮᱭᱟ ᱱᱟᱜ, ᱛᱚᱸᱜᱮ ᱜᱮ ᱛᱟᱦᱮᱱ ᱛᱟᱵᱚᱱ ᱯᱮ᱾ ᱦᱳᱭ᱾ ᱟᱨ ᱪᱮᱫ ᱵᱚᱱ ᱪᱤᱠᱟᱹᱭᱟ, ᱪᱮᱫ ᱵᱚᱱ ᱠᱟᱹᱢᱤᱭᱟ ᱱᱤᱛᱚᱜ ᱫᱚ? ᱱᱤᱛᱚᱜ ᱫᱚ ᱫᱟᱠᱟ ᱠᱚᱵᱚ ᱪᱚᱸᱫᱟᱭᱟ᱾ ᱱᱤᱛᱚᱜ ᱫᱟᱠᱟ ᱠᱚᱵᱚᱱ ᱪᱚᱸᱫᱟᱭᱟ᱾ ᱚᱲᱟᱜ ᱫᱩᱣᱟᱹᱨ ᱠᱚ ᱧᱮᱞᱟᱜ ᱢᱮᱥᱮ, ᱯᱟᱞᱟ ᱪᱮᱫ ᱟᱨ ᱱᱚᱜᱼᱚᱭ ᱛᱟᱨᱟᱢ ᱯᱟᱞᱟ ᱪᱮᱫᱠᱟ ᱦᱚᱭ ᱠᱮᱫᱟᱭ ᱥᱮ? ᱦᱚᱭ ᱠᱮᱫᱟᱭ᱾ ᱱᱚᱜᱼᱚᱭ ᱛᱚᱨᱟᱢ ᱤᱭᱟᱹ ᱚᱱᱟ ᱠᱟᱜᱚᱡᱽ ᱵᱟᱦᱟ, ᱠᱟᱜᱚᱡᱽ ᱵᱟᱦᱟ ᱠᱟᱱᱟ᱾ ᱱᱚᱜᱼᱚ ᱱᱚᱝᱠᱟᱛᱮ ᱟᱞᱮᱭᱟᱜ ᱱᱚᱣᱟ ᱜᱟᱹᱰᱭᱟᱹ ᱫᱷᱟᱨᱮ ᱥᱮᱫ ᱠᱟᱛᱮ ᱱᱚᱝᱠᱟᱛᱮ ᱦᱚᱨ ᱢᱮᱱᱟᱜᱼᱟ᱾ ᱱᱚᱜᱼᱚᱭ ᱧᱮᱞ ᱫᱟᱯᱮ, ᱱᱚᱜᱼᱚ ᱱᱚᱸᱰᱮ ᱜᱟᱹᱰᱭᱟᱹ ᱢᱮᱱᱟᱜᱼᱟ᱾ ᱱᱚᱣᱟ ᱫᱚ ᱜᱟᱹᱰᱭᱟᱹ ᱤᱭᱟᱹᱛᱮ ᱯᱮᱨᱮᱡ ᱠᱟᱱᱟ, ᱥᱮᱣᱞᱟ ᱛᱮ᱾ ᱪᱚᱞᱚᱧ ᱤᱫᱤ ᱵᱚᱱᱟ ᱱᱟᱜ ᱠᱷᱟᱱ ᱚᱱᱟ ᱜᱟᱹᱰᱭᱟᱹ ᱥᱮᱫ᱾ ᱱᱚᱜᱼᱚᱭ ᱛᱚᱨᱟ ᱱᱩᱠᱩ ᱤᱭᱟᱹ ᱠᱚ ᱯᱟᱭᱨᱟᱜ ᱠᱟᱱᱟ ᱱᱩᱠᱩ᱾ ᱱᱚᱣᱟ ᱜᱟᱹᱰᱭᱟᱹ, ᱱᱚᱜᱼᱚᱭ ᱛᱚᱨᱟ ᱜᱟᱹᱰᱭᱟᱹ ᱢᱮᱱᱟᱜᱼᱟ᱾ ᱱᱚᱸᱰᱮ ᱫᱚ ᱯᱟᱹᱦᱤᱞ ᱫᱚ ᱫᱚᱢᱮ ᱫᱟᱜ ᱛᱟᱦᱮᱸ ᱠᱟᱱ ᱛᱟᱦᱮᱸᱫ, ᱢᱟᱱᱮ ᱯᱮᱨᱮᱡ ᱫᱟᱜ ᱱᱚᱸᱰᱮ ᱯᱮᱨᱮᱡᱚᱜ ᱛᱟᱦᱮᱸᱫ᱾ ᱛᱚ ᱱᱚᱸᱰᱮ ᱜᱮ ᱯᱟᱹᱦᱤᱞ ᱫᱚ ᱜᱤᱛᱤᱞ ᱜᱟᱥᱟᱣ ᱦᱩᱭᱩᱜ ᱛᱟᱦᱮᱸᱫ ᱟᱨᱠᱤ᱾ ᱛᱚ ᱟᱫᱚ ᱱᱮᱛᱟᱨ ᱫᱚ ᱜᱤᱛᱤᱞ ᱜᱟᱥᱟᱣ ᱫᱚ ᱱᱚᱸᱰᱮ ᱫᱚ ᱵᱟᱝ ᱦᱩᱭᱩᱜ ᱠᱟᱱᱟ᱾ ᱟᱫᱚ ᱚᱲᱟᱜ ᱨᱮ ᱢᱟᱱᱮ ᱚᱸᱰᱮ ᱠᱚᱞ ᱞᱮ ᱵᱟᱹᱭᱥᱟᱹᱣ ᱠᱟᱫᱟ᱾ ᱛᱚ ᱚᱸᱰᱮ ᱜᱮ ᱟᱫᱚ ᱜᱤᱛᱤᱞ ᱜᱟᱥᱟᱣ ᱠᱚ ᱦᱩᱭᱩᱜ ᱠᱟᱱᱟ᱾ ᱠᱩᱸᱫᱽᱨᱤ ᱠᱚ ᱪᱮᱫᱠᱟ ᱱᱟᱹᱲᱤ ᱠᱟᱱᱟ, ᱡᱚ ᱫᱚ ᱵᱟᱹᱱᱩᱜ ᱟᱹᱱᱤᱡ ᱡᱟᱹᱱᱤᱡ ᱟᱨᱠᱤ᱾ ᱴᱷᱤᱠ ᱜᱮᱭᱟ ᱱᱟᱜ, ᱛᱚᱸᱜᱮ ᱨᱮᱜᱮ ᱛᱟᱦᱮᱱ ᱛᱟᱵᱚᱱ ᱯᱮ᱾ ᱟᱨ ᱦᱟᱸᱰᱮ ᱥᱮᱱ ᱠᱟᱛᱮ ᱱᱟᱜ ᱵᱷᱤᱰᱤᱭᱳ ᱫᱚᱧ ᱟᱯᱞᱳᱰᱟ᱾ ᱥᱮᱛᱟᱜ ᱨᱮᱞᱤᱧ ᱩᱰᱩᱝ ᱠᱟᱱᱟ, ᱫᱟᱠᱟ ᱠᱷᱚᱱ ᱨᱮᱸᱜᱮᱡ ᱠᱟᱱᱟ, ᱫᱮᱠᱷᱤ ᱫᱟᱠᱟ ᱡᱚᱢ ᱦᱩᱭᱩᱜᱼᱟ ᱥᱮ ᱪᱤᱠᱟᱹ ᱦᱩᱭᱩᱜᱼᱟ ᱟᱨᱠᱤ᱾ ᱟᱢ ᱪᱮᱫ ᱞᱟᱹᱭ ᱢᱮᱥᱮ, ᱮᱭ, ᱦᱟᱱᱛᱮ ᱦᱤᱡᱩᱜ ᱢᱮ᱾ ᱱᱚᱛᱮ ᱦᱤᱡᱩᱜ ᱢᱮ, ᱞᱟᱹᱰᱩ ᱮᱢᱟᱫᱮᱭᱟ ᱥᱮ ᱵᱟᱹᱱᱩᱜ? ᱦᱮᱸ? ᱦᱤᱡᱩᱜ ᱢᱮ, ᱦᱤᱡᱩᱜ ᱢᱮ᱾ ᱢᱟᱥᱮ ᱠᱟᱹᱴᱤᱡ ᱧᱩᱛᱩᱢ ᱞᱟᱹᱭ ᱛᱟᱢ᱾ ᱠᱚᱞᱯᱚᱱᱟ ᱵᱟᱥᱠᱮ᱾ ᱠᱚᱞᱯᱚᱱᱟ ᱵᱟᱥᱠᱮ? ᱦᱳᱭ᱾ ᱛᱚ ᱚᱞᱚᱜ ᱠᱟᱱᱟᱢ ᱥᱮ ᱵᱟᱝ? ᱦᱚᱸ᱾ ᱦᱮᱸ? ᱦᱚᱸ᱾ ᱚᱠᱟ ᱠᱞᱟᱥ ᱨᱮ? 7᱾ 7 ᱨᱮ? ᱦᱳᱭ᱾ ᱱᱩᱭ ᱫᱚ ᱜᱚᱲᱚᱢ ᱠᱩᱲᱤ ᱠᱟᱱᱟᱭ᱾ 7 ᱨᱮ ᱚᱞᱚᱜ ᱠᱟᱱᱟᱭ, ᱦᱚᱯᱚᱱ ᱦᱚᱯᱚᱱᱤᱧ ᱧᱮᱞ ᱞᱮᱫᱮᱭᱟ᱾ ᱛᱚ ᱛᱤᱱ ᱢᱟᱨᱟᱝ ᱮ ᱦᱟᱨᱟᱭᱮᱱᱟ᱾ ᱱᱮᱛᱟᱨ ᱫᱚ ᱪᱚᱨᱚᱠ ᱜᱮ ᱧᱮᱞᱚᱜ ᱠᱟᱱᱟᱭ᱾ ᱫᱚᱢᱮ ᱚᱞᱚᱜ ᱥᱮᱬᱟᱭ ᱢᱮ, ᱦᱳᱭ ᱥᱮ? ᱦᱚᱸ᱾ ᱪᱮ ᱦᱳᱥᱴᱮᱞ ᱨᱮᱢ ᱛᱟᱦᱮᱱ ᱠᱟᱱᱟ? ᱵᱟᱝᱟ᱾ ᱛᱟᱦᱞᱮ ᱚᱲᱟᱜ ᱨᱮᱜᱮ? ᱚᱲᱟᱜ ᱠᱷᱚᱱ ᱜᱮ ᱫᱤᱱ ᱦᱤᱡᱩᱜ ᱥᱮᱱᱚᱜ ᱫᱷᱟᱨᱩᱜᱽᱨᱤ᱾ ᱚ, ᱥᱟᱭᱠᱮᱞ ᱛᱮᱢ ᱪᱟᱞᱟᱜᱼᱟ? ᱦᱳᱭ᱾ ᱥᱮᱢ ᱛᱟᱲᱟᱢᱟ? ᱥᱟᱭᱠᱮᱞ ᱛᱮ᱾ ᱥᱟᱭᱠᱮᱞ ᱛᱮ? ᱦᱳᱭ᱾ ᱚ, ᱫᱚᱢᱮ ᱚᱞᱚᱜ ᱥᱮᱬᱟᱭ ᱢᱮ, ᱦᱳᱭ᱾ ᱚᱞᱚᱜ ᱜᱮ ᱢᱟᱨᱟᱝ ᱠᱟᱹᱢᱤ ᱠᱟᱱᱟ, ᱵᱩᱡᱷᱟᱹᱣ ᱠᱮᱜᱼᱟᱢ? ᱦᱮᱸ᱾ ᱵᱚᱝᱥᱚ ᱨᱮᱱ ᱫᱚ ᱟᱞᱮ ᱫᱚ ᱱᱚᱝᱠᱟ ᱤᱭᱟᱹ ᱠᱟᱱᱟ, ᱢᱟᱱᱮ ᱵᱷᱟᱸᱰᱟᱱ ᱨᱮ ᱥᱮ ᱵᱟᱯᱞᱟ ᱨᱮ ᱛᱤᱱᱟᱹᱜ ᱠᱟᱛᱮ ᱞᱟᱜᱟᱜᱼᱟ ᱠᱷᱟᱱ, ᱢᱟᱥᱮ ᱞᱟᱹᱭ ᱢᱮ᱾ ᱢᱟᱱᱮ ᱢᱤᱫ ᱴᱩᱠᱩᱡ ᱦᱟᱺᱰᱤ ᱟᱨ 5 ᱠᱮᱡᱤ ᱪᱟᱣᱞᱮ ᱟᱨ 50 ᱴᱟᱠᱟ ᱯᱚᱭᱥᱟ᱾ ᱚᱱᱟ ᱫᱚ ᱵᱷᱟᱸᱰᱟᱱ ᱨᱮᱦᱚᱸ, ᱵᱟᱯᱞᱟ ᱨᱮᱦᱚᱸ᱾ ᱚᱱᱟ ᱫᱚ ᱵᱚᱝᱥᱚ ᱨᱮ ᱥᱮ ᱟᱹᱛᱩ ᱨᱮ? ᱠᱚᱦᱚᱸ ᱟᱨ ᱱᱩᱠᱩ ᱢᱟᱱᱮ ᱜᱨᱩᱯ ᱦᱩᱭ ᱠᱟᱱᱟ, ᱢᱟᱱᱮ ᱛᱤᱱᱟᱹᱜ? ᱚ᱾ 27 ᱡᱚᱱ᱾ ᱚ, 27 ᱡᱚᱱ ᱜᱨᱩᱯ ᱨᱮᱫᱚ ᱢᱟᱱᱮ 5 ᱠᱮᱡᱤ ᱪᱟᱣᱞᱮ ᱟᱨ 50 ᱴᱟᱠᱟ ᱯᱚᱭᱥᱟ᱾ ᱦᱳᱭ, ᱟᱨ ᱢᱤᱫ ᱴᱩᱠᱩᱡ ᱦᱟᱺᱰᱤ ᱤᱫᱤ ᱦᱩᱭᱩᱜᱼᱟ ᱛᱮᱦᱮᱧ ᱦᱟᱸᱜ᱾ ᱟᱪᱪᱷᱟ, ᱚᱱᱟ ᱫᱚ ᱛᱮᱦᱮᱧ? ᱦᱳᱭ, ᱛᱮᱦᱮᱧ ᱦᱟᱸᱜ ᱚᱱᱟ ᱫᱚ ᱡᱚᱢᱟ ᱦᱩᱭᱩᱜᱼᱟ᱾ ᱚ᱾ ᱦᱳᱭ, ᱟᱨ ᱜᱟᱯᱟ ᱫᱚ ᱟᱫᱚ ᱥᱮᱛᱟᱜ ᱠᱷᱚᱱ ᱫᱚ ᱠᱟᱹᱢᱤ ᱥᱟᱵ ᱦᱩᱭᱩᱜᱼᱟ᱾ ᱦᱳᱭ᱾ ᱯᱮᱲᱟ ᱯᱟᱹᱲᱦᱟᱹ ᱠᱚ ᱦᱤᱡᱩᱜᱼᱟ ᱛᱚ, ᱟᱫᱚ ᱥᱚᱢᱚᱭ ᱠᱚ ᱵᱟᱝ ᱧᱟᱢᱚᱜᱼᱟ ᱦᱟᱸᱜ᱾ ᱥᱚᱢᱚᱭ ᱠᱚ ᱟᱨ ᱚᱱᱟ ᱩᱰᱩᱠ ᱦᱩᱭᱩᱜᱼᱟ, ᱦᱳᱭ, ᱛᱩᱯᱩᱱ᱾ ᱦᱳᱭ᱾ ᱛᱟᱯᱚᱨᱮ ᱢᱮᱭᱟᱝ ᱢᱟᱛᱚ ᱱᱟᱜ ᱡᱚᱢ ᱧᱩ ᱠᱷᱟᱣᱟ ᱫᱟᱣᱟ᱾ ᱡᱚᱢ ᱧᱩ, ᱦᱳᱭ᱾ ᱥᱮᱛᱟᱜ ᱠᱷᱚᱱ ᱜᱮ ᱵᱷᱤᱲ ᱦᱟᱸᱜ᱾ ᱵᱷᱤᱲ ᱨᱮᱱᱟᱜ ᱯᱮᱲᱟ ᱯᱟᱹᱲᱦᱟᱹ ᱠᱚᱠᱚ ᱦᱤᱡᱩᱜᱼᱟ ᱠᱚ ᱠᱷᱟᱡ᱾ ᱦᱳᱭ᱾ ᱚᱱᱟᱜᱮ᱾ ᱟᱫᱚ ᱱᱤᱛᱚᱜ ᱫᱚ ᱛᱟᱨᱟᱥᱤᱧ ᱠᱟᱱᱟ, ᱫᱟᱠᱟ ᱠᱚ ᱪᱚᱸᱫᱟ ᱦᱩᱭᱩᱜᱼᱟ᱾ ᱦᱳᱭ, ᱫᱟᱠᱟ ᱠᱚ ᱪᱚᱸᱫᱟ ᱦᱩᱭᱩᱜᱼᱟ᱾ ᱦᱮᱸ, ᱦᱮᱸ᱾ ᱴᱷᱤᱠ ᱜᱮᱭᱟ ᱱᱟᱜ᱾ ᱱᱚᱣᱟ ᱵᱷᱤᱰᱤᱭᱳ ᱧᱮᱞ ᱛᱟᱵᱚᱱ ᱯᱮ ᱟᱨ ᱪᱮᱫ ᱞᱮᱠᱟ ᱯᱮ ᱧᱮᱞᱮᱫ ᱛᱟᱵᱚᱱᱟ, ᱠᱚᱢᱮᱱᱴ ᱠᱟᱛᱮ ᱵᱟᱲᱟᱭ ᱦᱚᱪᱚ ᱵᱚᱱ ᱯᱮ᱾ ᱟᱨ ᱞᱟᱦᱟ ᱨᱮᱜᱮ, ᱯᱳᱭᱞᱳ ᱨᱮᱜᱮ ᱩᱫᱩᱜ ᱫᱩᱧ ᱩᱫᱩᱜ ᱠᱟᱫᱟ, ᱱᱚᱣᱟ ᱟᱞᱮᱭᱟᱜ ᱚᱲᱟᱜ ᱠᱚᱧ ᱩᱫᱩᱜ ᱠᱟᱜ ᱯᱮᱭᱟ᱾ ᱟᱨ ᱱᱚᱜᱼᱚᱭ ᱵᱷᱟᱸᱰᱟᱱ ᱨᱮ ᱦᱮᱡ ᱦᱩᱭ ᱠᱟᱱᱟ᱾ ᱟᱨ ᱪᱮᱫ ᱠᱚ ᱱᱟᱜ ᱠᱷᱟᱱ ᱩᱫᱩᱜ ᱟᱯᱮᱭᱟᱹᱧ ᱟᱨᱚ᱾ ᱴᱷᱤᱠ ᱜᱮᱭᱟ᱾ ᱮᱭ᱾ ᱳ, ᱮ ᱪᱩᱱᱩ᱾ ᱮ, ᱪᱮᱫ ᱯᱮ ᱧᱩᱛᱩᱢ ᱠᱟᱫᱮᱭᱟ ᱭᱟ? ᱢᱟᱨᱥᱟᱞ᱾ ᱢᱟᱨᱥᱟᱞ? ᱳ, ᱱᱩᱭ ᱫᱚ ᱢᱟᱨᱥᱟᱞ, ᱥᱚᱨᱮᱱ᱾ ᱢᱟᱨᱥᱟᱞ ᱪᱤᱞᱤ? ᱥᱚᱨᱮᱱ᱾ ᱢᱟᱨᱥᱟᱞ ᱥᱚᱨᱮᱱ ᱛᱟᱭ ᱱᱩᱭ ᱫᱚ᱾ ᱢᱟᱨᱟᱝ ᱦᱟᱨᱟ ᱠᱟᱱᱟᱭ᱾ ᱫᱟᱜ ᱟᱹᱜᱩᱭ ᱢᱮ ᱫᱩ, ᱫᱟᱜ ᱟᱹᱜᱩᱭ ᱢᱮ ᱫᱩ᱾ ᱫᱟᱜ ᱠᱟᱹᱴᱤᱡ ᱟᱹᱜᱩᱭ ᱢᱮ ᱫᱩ᱾ ᱤᱧᱟᱹᱜ ᱦᱟᱱᱮ ᱞᱩᱛᱩᱨ ᱨᱮᱱᱟᱜ ᱧᱮᱞ ᱧᱟᱢ ᱠᱟᱫ ᱛᱤᱧᱟᱭ᱾ ᱧᱮᱞᱮ ᱠᱟᱱᱟ ᱯᱮ, ᱛᱤᱱ ᱢᱟᱨᱟᱝ ᱦᱟᱨᱟ ᱜᱚᱫ ᱱᱟᱭ᱾ ᱦᱮᱸ ᱥᱮ, ᱢᱟᱨᱥᱟᱞ ᱵᱟᱹᱵᱩ, ᱛᱤᱱ ᱢᱟᱨᱟᱝ ᱦᱟᱨᱟᱭᱮᱱ ᱛᱟᱵᱚᱱᱟ, ᱞᱟᱹᱭ ᱢᱮᱥᱮ᱾ ᱟᱹᱰᱤ ᱢᱟᱨᱟᱝ ᱦᱟᱨᱟᱭᱮᱱᱟᱭ᱾ ᱟᱨ ᱢᱤᱫᱴᱟᱝ ᱢᱮᱱᱟᱭᱟ, ᱟᱨ ᱢᱤᱫᱴᱟᱝ ᱢᱮᱱᱟᱭ ᱛᱟᱞᱮᱭᱟ, ᱩᱱᱤ ᱫᱚ ᱡᱟᱹᱯᱤᱫ ᱟᱠᱟᱭ᱾ ᱡᱟᱹᱯᱤᱫ ᱟᱠᱟᱫᱟᱭ ᱵᱩᱱᱩ ᱫᱚ᱾ ᱵᱩᱱᱩ ᱫᱚ ᱡᱟᱹᱯᱤᱫ ᱟᱠᱟᱫᱟᱭ᱾ ᱦᱮᱸ, ᱟᱹᱣᱨᱤ ᱵᱮᱨᱮᱫᱼᱟᱭ᱾ ᱟᱹᱣᱨᱤ ᱵᱮᱨᱮᱫᱼᱟᱭ᱾ ᱦᱟᱨᱟ ᱜᱚᱫ ᱱᱟᱭ, ᱦᱚᱯᱚᱱ ᱦᱚᱯᱚᱱᱤᱧ ᱧᱮᱞ ᱞᱮᱫᱮᱭᱟ, ᱛᱤᱱ ᱢᱟᱨᱟᱝ ᱮ ᱦᱟᱨᱟᱭᱮᱱᱟ, ᱞᱟᱹᱴᱩ᱾ ᱴᱷᱤᱠ ᱜᱮᱭᱟ᱾ ᱢᱟᱭᱟ, ᱦᱟᱭ ᱦᱮᱞᱳ ᱟᱠᱚ ᱢᱮ᱾ ᱦᱟᱭ ᱦᱮᱞᱳ ᱠᱮᱫᱟᱢ? ᱴᱟᱴᱟ᱾ ᱦᱟᱭ ᱦᱮᱞᱳ, ᱪᱮᱫ ᱞᱮᱠᱟ ᱢᱮᱱᱟᱜ ᱯᱮᱭᱟ? ᱟᱞᱮ ᱫᱚ ᱱᱟᱯᱟᱭ ᱜᱮᱭᱟᱞᱮ᱾ ᱞᱟᱹᱭ ᱛᱟᱞᱟᱝ ᱢᱮ, ᱢᱟ ᱞᱟᱹᱭ ᱛᱟᱞᱟᱝ ᱢᱮ᱾ ᱞᱟᱹᱭ ᱛᱟᱞᱟᱝ ᱢᱮ᱾ ᱦᱟᱱᱮ ᱱᱤᱛᱚᱜ ᱫᱚ ᱪᱮᱫ ᱞᱮᱠᱟᱭ ᱠᱚᱭᱚᱜ ᱠᱟᱫᱟᱭ, ᱧᱮᱞ ᱴᱷᱤᱠᱟᱹᱭ ᱠᱟᱱᱟᱭ᱾ ᱦᱮᱸ, ᱠᱚᱭᱚᱜ ᱠᱟᱫᱟᱭ᱾ ᱱᱤᱛᱚᱜ ᱫᱚ ᱵᱮᱥ ᱴᱷᱤᱠᱮ ᱠᱚᱭᱚᱜ ᱠᱮᱫᱟ᱾ ᱚ, ᱦᱩᱸ, ᱦᱟᱱᱮ ᱱᱚᱝᱠᱟ ᱢᱮᱥᱮ, ᱴᱟᱴᱟᱭ ᱢᱮ, ᱴᱟᱴᱟ, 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 ᱴᱟᱴᱟ᱾ ᱱᱤᱛᱚᱜ ᱠᱷᱚᱱᱟᱜ ᱨᱚᱲᱮ ᱥᱮᱬᱟᱭᱮᱫᱟ, ᱱᱩᱭ ᱫᱚ ᱫᱚᱢᱮ ᱨᱚᱲ ᱫᱟᱲᱮᱭᱟᱜᱼᱟ ᱱᱟᱜ ᱠᱷᱟᱡ᱾ ᱚ, ᱧᱩᱲᱩᱡ ᱡᱚᱴᱟᱣ ᱠᱟᱫᱟᱭ, ᱦᱟᱯᱮ ᱫᱟᱜ ᱠᱟᱹᱴᱤᱡ ᱧᱩᱣᱟᱭ ᱜᱮ᱾ ᱪᱚᱞᱚ ᱚᱱᱛᱮ ᱵᱟᱲᱜᱮ ᱥᱮᱫ, ᱵᱟᱲᱜᱮ᱾ ᱵᱟᱲᱜᱮ᱾ ᱢᱟᱱᱮ ᱟᱞᱮ ᱫᱚ ᱚᱲᱟᱜ ᱠᱷᱚᱱᱮᱢ ᱩᱰᱩᱠ ᱞᱮᱱᱠᱷᱟᱱ ᱜᱮ ᱱᱚᱣᱟ ᱤᱭᱟᱹ ᱢᱮᱱᱟᱜᱼᱟ, ᱵᱟᱹᱭᱦᱟᱹᱲ, ᱢᱟᱱᱮ ᱵᱟᱹᱫᱽ᱾ ᱚᱲᱟᱜ ᱠᱷᱚᱱᱮᱢ ᱩᱰᱩᱠ ᱞᱮᱱᱠᱷᱟᱡ ᱜᱮ᱾ ᱠᱟᱹᱴᱤᱡ ᱚᱱᱛᱮ ᱞᱮ ᱪᱟᱞᱟᱜ ᱠᱟᱱᱟ ᱦᱟᱯᱮ᱾ ᱜᱟᱯᱟ ᱫᱚ ᱱᱟᱜ ᱪᱮᱫ ᱠᱚ ᱴᱟᱭᱤᱢ ᱠᱚ ᱧᱟᱢᱚᱜᱼᱟ, ᱠᱷᱟᱡ ᱵᱟᱝ ᱧᱟᱢᱚᱜᱼᱟ᱾ ᱠᱟᱹᱴᱤᱡ ᱵᱟᱹᱭᱦᱟᱹᱲ ᱥᱮᱫ ᱤᱧ ᱩᱫᱩᱜ ᱟᱯᱮ ᱛᱟᱵᱚᱱᱟ᱾ ᱛᱚ ᱥᱚᱥᱟ ᱠᱚ ᱪᱟᱥ ᱠᱟᱫᱟ ᱱᱩᱠᱩ ᱵᱷᱟᱹᱜᱽᱱᱟᱹ ᱛᱟᱠᱚ, ᱥᱚᱥᱟ ᱜᱚᱫ ᱠᱚ ᱪᱟᱞᱟᱣ ᱠᱟᱱᱟ ᱠᱚ᱾ ᱟᱨ ᱫᱚᱢᱮ ᱨᱤᱢᱤᱞ ᱠᱟᱫᱟᱭ, ᱚᱱᱟᱛᱮ ᱟᱫᱚ ᱤᱧ ᱫᱚ ᱵᱟᱹᱧ ᱪᱟᱞᱟᱜ ᱠᱟᱱᱟ ᱟᱨᱠᱤ᱾ ᱪᱚᱞᱚ ᱠᱟᱹᱴᱤᱡ ᱤᱧ ᱩᱫᱩᱜ ᱟᱯᱮ ᱛᱟᱵᱚᱱᱟ᱾ ᱚᱱᱛᱮᱧ ᱩᱫᱩᱜ ᱮᱫᱟ, ᱧᱮᱞ ᱛᱟᱵᱚᱱ ᱯᱮ᱾ ᱦᱚᱸᱜᱼᱚᱭ ᱧᱮᱞ ᱫᱟᱯᱮ, ᱱᱚᱣᱟ ᱪᱮᱫ ᱞᱮᱠᱟ ᱠᱚ ᱪᱟᱥ ᱠᱟᱫᱟ, ᱦᱮᱸ? ᱵᱟᱫᱟᱢ᱾ ᱱᱚᱣᱟ ᱫᱚ ᱵᱟᱫᱟᱢ᱾ ᱦᱚᱸᱜᱼᱚ ᱱᱚᱝᱠᱟ ᱱᱚᱛᱮ ᱫᱚ, ᱢᱟᱱᱮ, ᱟᱞᱮ ᱱᱚᱛᱮ ᱫᱚ 12 ᱢᱟᱹᱥᱤᱭᱟᱹ ᱫᱚᱢᱮ ᱠᱟᱹᱢᱤ, ᱢᱟᱱᱮ, 12 ᱢᱟᱥ ᱠᱟᱹᱢᱤ᱾ ᱦᱚᱸᱜᱼᱚᱭ ᱛᱚᱨᱟᱝ ᱵᱟᱫᱟᱢ ᱯᱮ ᱧᱮᱞ ᱮᱫᱟ, ᱦᱚᱸᱜᱼᱚ ᱱᱚᱝᱠᱟ ᱵᱟᱫᱟᱢ ᱦᱩᱭ ᱠᱟᱱᱟ᱾ ᱦᱚᱸᱜᱼᱚᱭ ᱱᱚᱝᱠᱟ ᱵᱟᱫᱟᱢ᱾ ᱟᱨ ᱚᱱᱟ ᱫᱷᱟᱨᱮ ᱫᱚ ᱦᱟᱱᱟ ᱫᱚ ᱪᱮᱫ ᱠᱟᱱᱟ? ᱥᱚᱥᱟ᱾ ᱥᱚᱥᱟ ᱠᱚ ᱪᱟᱥ ᱠᱟᱫᱟ ᱟᱨ ᱵᱟᱫᱟᱢ᱾ ᱛᱚ ᱦᱚᱸᱜᱼᱚᱭ ᱛᱚᱨᱟᱱ ᱟᱨ ᱫᱚᱢᱮ ᱨᱤᱢᱤᱞᱮ ᱨᱟᱠᱟᱵ ᱠᱟᱫᱟ, ᱵᱮᱥᱤ ᱥᱟᱺᱜᱤᱧ ᱵᱟᱞᱮ ᱪᱟᱞᱟᱜᱼᱟ, ᱫᱟᱹᱲ ᱜᱚᱫ ᱠᱟᱜᱼᱟ ᱞᱮ ᱦᱟᱸᱜ ᱠᱷᱟᱱ, ᱵᱟᱠᱷᱟᱱ ᱫᱟᱜ ᱮ ᱡᱚᱨᱚᱭᱟ᱾ ᱟᱨ ᱠᱟᱹᱴᱤᱡ ᱤᱧ ᱱᱚᱛᱮ ᱠᱟᱹᱴᱤᱡ ᱤᱧ ᱫᱮᱠᱷᱟᱣ ᱟᱯᱮ ᱠᱟᱱ ᱛᱟᱵᱚᱱᱟ᱾ ᱱᱚᱜᱼᱚᱭ ᱛᱚᱨᱟᱱ ᱟᱨ ᱤᱧ ᱱᱚᱜᱼᱚᱭ ᱵᱮᱸᱜᱟᱲ, ᱱᱚᱜᱼᱚᱭ᱾ ᱱᱚᱜᱼᱚᱭ ᱛᱚᱨᱟᱢ ᱵᱮᱸᱜᱟᱲ ᱫᱟᱨᱮ ᱯᱮ ᱧᱮᱞ ᱮᱫᱟ ᱛᱚ ᱪᱮᱫ ᱞᱮᱠᱟ ᱡᱚ ᱠᱟᱱᱟ᱾ ᱱᱚᱰᱮ ᱫᱚ ᱯᱩᱨᱟᱹ ᱤᱭᱟᱹ ᱜᱮ, ᱢᱟᱱᱮ ᱵᱮᱸᱜᱟᱲ ᱫᱟᱨᱮ ᱟᱨ ᱚᱱᱛᱮ ᱨᱮ ᱚᱱᱟ ᱥᱚᱥᱟ ᱠᱚ ᱢᱮᱱᱟᱜ ᱟᱹᱱᱤᱡ᱾ ᱟᱨ ᱱᱚᱛᱮ ᱫᱚ ᱢᱟᱱᱮ 12 ᱢᱟᱥ ᱜᱮ ᱪᱟᱥ, ᱢᱟᱱᱮ 12 ᱢᱟᱥ ᱦᱤᱱᱟᱹ ᱱᱤᱭᱟᱹ ᱪᱟᱥ ᱦᱩᱭᱩᱜᱼᱟ, ᱢᱟᱱᱮ ᱯᱷᱟᱸᱠᱟ ᱫᱚ ᱵᱟᱝ᱾ ᱯᱨᱚᱛᱮᱠᱴᱤ ᱥᱤᱡᱤᱱ ᱨᱮᱱᱟᱜ ᱜᱮ ᱢᱟᱱᱮ ᱡᱟᱦᱟᱱᱟᱜ ᱵᱟᱝ ᱡᱟᱦᱟᱱᱟᱜ ᱪᱟᱥ ᱦᱩᱭᱩᱜ ᱜᱮᱭᱟ ᱟᱨᱠᱤ᱾ ᱛᱚ ᱱᱚᱜᱼᱚᱭ ᱯᱮ ᱧᱮᱞ ᱮᱫᱟ ᱦᱟᱸᱜ, ᱱᱚᱜᱼᱚᱭ ᱛᱚᱨᱟ ᱪᱮᱫ ᱞᱮᱠᱟ ᱦᱳᱲᱳ, ᱱᱚᱣᱟ ᱠᱚᱫᱚ ᱟᱞᱮᱭᱟᱜ ᱡᱚᱛᱚ ᱵᱟᱹᱭᱦᱟᱹᱲ ᱠᱟᱱᱟ᱾ ᱛᱚ ᱪᱟᱥ ᱠᱟᱫᱟ ᱠᱚ ᱦᱳᱲᱳ᱾ ᱟᱨ ᱪᱚᱞᱚ ᱱᱚᱝᱠᱟ ᱛᱟᱲᱟᱢ ᱤᱫᱤᱭᱮᱫᱤᱧ᱾ ᱦᱚᱸᱜᱼᱚᱭ ᱢᱟᱱᱮ ᱧᱮᱞ ᱫᱟᱯᱮ ᱛᱤᱱᱟᱹᱜ ᱥᱩᱵᱩᱡ ᱜᱮ ᱧᱮᱞᱚᱜ ᱠᱟᱱᱟ᱾ ᱱᱚᱣᱟ ᱠᱚᱫᱚ ᱟᱞᱮᱭᱟᱜ ᱵᱟᱹᱭᱦᱟᱹᱲ ᱜᱮ᱾ ᱦᱚᱸᱜᱼᱚᱸᱰᱮ ᱵᱟᱸᱫᱷ ᱢᱮᱱᱟᱜᱼᱟ ᱟᱹᱱᱤᱡ, ᱢᱟᱱᱮ ᱜᱟᱹᱰᱭᱟᱹ ᱢᱮᱱᱟᱜ ᱞᱮᱠᱟ ᱢᱮᱱᱟᱜᱼᱟ᱾ ᱚᱱᱮ ᱛᱩᱯᱩᱱ ᱠᱟᱱᱟ ᱠᱤᱱ ᱩᱱᱠᱤᱱ, ᱦᱟᱯᱮ ᱵᱟᱹᱠᱤᱱ ᱧᱮᱞ ᱧᱟᱢᱚᱜ ᱠᱟᱱᱟ᱾ ᱵᱟᱨ ᱦᱚᱲ ᱠᱤᱱ ᱛᱩᱯᱩᱱ ᱠᱟᱱᱟ᱾ ᱠᱟᱹᱴᱤᱡ ᱩᱫᱩᱜ ᱨᱮᱱᱟᱜ ᱤᱧ ᱪᱮᱥᱴᱟᱭᱮᱫ ᱜᱮᱭᱟ, ᱠᱤᱱᱛᱩ ᱦᱟᱯᱮ ᱵᱟᱹᱠᱤᱱ ᱤᱭᱟᱹᱜ ᱠᱟᱱᱟ᱾ ᱛᱚ ᱱᱚᱜᱼᱚᱭ ᱱᱚᱣᱟ ᱠᱚᱫᱚ ᱠᱷᱮᱛ ᱠᱟᱱᱟ ᱟᱞᱮᱭᱟᱜ᱾ ᱟᱨ ᱦᱳᱲᱳ ᱪᱟᱥ ᱠᱟᱫᱟ ᱠᱚ, ᱛᱚ ᱫᱚᱢᱮ ᱦᱳᱲᱳ ᱦᱩᱭ ᱠᱟᱱᱟ ᱟᱹᱰᱤᱜᱟᱱ᱾ ᱟᱨ ᱛᱟᱲᱟᱢ ᱠᱟᱫᱟᱞᱮ, ᱟᱨ ᱱᱚᱛᱮ ᱨᱤᱢᱤᱞ ᱞᱮ ᱨᱟᱠᱟᱵ ᱠᱟᱫᱟ, ᱪᱷᱟᱛᱟ ᱦᱚᱸ ᱵᱟᱞᱮ ᱥᱟᱵ ᱠᱟᱫᱟ᱾ ᱟᱨ ᱱᱩᱠᱤᱱ ᱵᱷᱟᱜᱽᱱᱤ ᱟᱨ ᱱᱩᱭ ᱵᱷᱟᱜᱽᱱᱤ, ᱩᱱᱤ ᱢᱟᱹᱭ ᱢᱮᱱᱟᱭᱟ, ᱩᱱᱤ ᱜᱚᱲᱚᱢ ᱠᱩᱲᱤ᱾ ᱛᱚ ᱨᱤᱢᱤᱞ ᱫᱚ ᱧᱩᱛ ᱜᱮ ᱧᱮᱞᱚᱜ ᱠᱟᱱᱟ, ᱛᱚ ᱪᱷᱟᱛᱟ ᱫᱚ ᱵᱟᱞᱮ ᱟᱹᱜᱩ ᱠᱟᱫᱟ᱾ ᱛᱚ ᱫᱟᱜ ᱮ ᱡᱚᱨᱚᱭ ᱠᱷᱟᱱ ᱫᱚ ᱪᱤᱠᱟᱹ ᱦᱩᱭᱩᱜᱼᱟ ᱵᱟᱞᱮ ᱞᱟᱹᱭ ᱫᱟᱲᱮᱭᱟᱜ ᱠᱟᱱᱟ, ᱚᱠᱟ ᱞᱮᱠᱟ ᱞᱮ ᱫᱟᱹᱲᱟᱜ ᱠᱷᱟᱡ᱾ ᱚᱠᱟ ᱞᱮᱠᱟ ᱞᱮ ᱫᱟᱹᱲᱟ ᱥᱮᱞᱮ ᱪᱤᱠᱟᱹᱭᱟ᱾ ᱟᱞᱮ ᱞᱮ ᱱᱤᱛᱚᱜ ᱫᱚᱞᱮ ᱪᱟᱞᱟᱜ ᱠᱟᱱᱟ ᱠᱟᱹᱴᱤᱡ ᱤᱭᱟᱹ, ᱱᱚᱣᱟ ᱥᱚᱥᱟ ᱠᱚ ᱜᱚᱫ ᱫᱟ᱾ ᱱᱩᱭ ᱵᱷᱟᱹᱜᱽᱱᱟᱹ ᱪᱟᱥ ᱠᱟᱫᱟᱭ ᱥᱚᱥᱟ, ᱛᱚ ᱩᱱᱤ ᱫᱚ ᱯᱟᱹᱭᱠᱟᱹᱨᱤ ᱨᱮᱴ ᱛᱮ ᱟᱫᱚᱭ ᱮᱢᱟᱭ ᱥᱚᱥᱟ ᱟᱨᱠᱤ᱾ ᱛᱮᱦᱮᱧ ᱨᱮ ᱜᱚᱫ ᱫᱚᱦᱚ ᱠᱟᱜ ᱠᱟᱱᱟᱭ, ᱜᱟᱯᱟᱭ ᱮᱢᱟᱭ᱾ ᱛᱚ ᱟᱞᱮ ᱫᱚ ᱛᱟᱲᱟᱢ ᱠᱟᱫᱟᱞᱮ ᱚᱱᱛᱮ ᱜᱮ, ᱪᱟᱞᱟᱜ ᱠᱟᱱᱟᱞᱮ᱾ ᱟᱨ ᱪᱮᱫ ᱠᱚ ᱵᱮᱸᱜᱟᱲ ᱠᱚ ᱦᱩᱭᱩᱜ ᱠᱟᱱᱟ ᱚᱸᱰᱮ? ᱵᱮᱸᱜᱟᱲ ᱠᱚ, ᱦᱳᱲᱳ ᱫᱚ ᱟᱹᱰᱤ ᱢᱚᱡᱽ ᱦᱩᱭ ᱠᱟᱱᱟ᱾ ᱛᱚ ᱟᱹᱰᱤ ᱵᱮᱥ ᱜᱮ ᱵᱩᱡᱷᱟᱹᱜ ᱠᱟᱱᱟ᱾ ᱡᱟᱱᱟᱢ ᱫᱤᱥᱚᱢ, ᱡᱟᱱᱟᱢ ᱫᱤᱥᱚᱢ ᱫᱚ ᱱᱟᱯᱟᱭ ᱜᱮ ᱵᱩᱡᱷᱟᱹᱜᱼᱟ, ᱚᱠᱚᱭ ᱵᱟᱭ ᱠᱩᱥᱤᱭᱟᱜᱼᱟ? ᱥᱟᱱᱟᱢ ᱦᱚᱲ ᱜᱮᱢ ᱠᱩᱥᱤᱭᱟᱜᱼᱟ᱾ ᱟᱵᱚ ᱛᱚ ᱱᱚᱛᱮ ᱠᱷᱚᱱ ᱜᱮ ᱥᱚᱦᱚᱨ ᱵᱟᱡᱟᱨ ᱨᱮ ᱛᱟᱦᱮᱸ ᱠᱟᱛᱮ ᱚᱱᱛᱮ ᱜᱤᱫᱽᱨᱟᱹ ᱠᱚ ᱥᱮᱬᱟ ᱠᱷᱟᱹᱛᱤᱨ ᱛᱮᱜᱮ ᱮᱱᱛᱮ ᱥᱚᱦᱚᱨ ᱵᱟᱡᱟᱨ ᱥᱮᱫ ᱫᱚ ᱪᱟᱞᱟᱣ ᱦᱩᱭ ᱠᱟᱱᱟ᱾ ᱟᱨ ᱱᱚᱣᱟ ᱟᱹᱛᱩ ᱫᱤᱥᱚᱢ ᱨᱮᱜᱮ ᱦᱟᱨᱟ ᱦᱩᱭ ᱠᱟᱱᱟ, ᱛᱚ ᱚᱱᱟᱛᱮ ᱟᱹᱛᱩ ᱫᱤᱥᱚᱢ ᱫᱚᱵᱚᱱ ᱠᱩᱥᱤᱭᱟᱜ ᱜᱮᱭᱟ ᱟᱨᱠᱤ᱾ ᱢᱟᱱᱮ ᱤᱧ ᱫᱚ ᱟᱹᱰᱤ ᱜᱟᱱᱤᱧ ᱠᱩᱥᱤᱭᱟᱜᱼᱟ᱾ ᱯᱟᱹᱦᱤᱞ ᱡᱚᱠᱷᱚᱱ ᱜᱤᱫᱽᱨᱟᱹ ᱨᱤᱧ ᱛᱟᱦᱮᱸ ᱠᱟᱱ ᱛᱟᱦᱮᱸᱫ, ᱡᱮᱢᱚᱱ ᱤᱧ ᱪᱮᱫ ᱞᱮᱠᱟ ᱩᱱᱫᱚ ᱫᱚᱢᱮ ᱢᱟᱱᱮ ᱦᱟᱹᱠᱩ ᱥᱟᱵ ᱠᱚ ᱵᱟᱹᱫᱽ ᱵᱟᱹᱭᱦᱟᱹᱲ, ᱢᱟᱱᱮ ᱵᱟᱹᱫᱽ ᱵᱟᱹᱭᱦᱟᱹᱲ ᱨᱮᱜᱮᱧ ᱛᱟᱦᱮᱱ ᱛᱟᱦᱮᱸᱫ ᱮᱠᱫᱚᱢ ᱠᱟᱹᱴᱤᱡ ᱠᱟᱹᱴᱤᱡ ᱠᱷᱚᱱ᱾ ᱠᱩᱥᱤᱭᱟᱜ ᱟᱹᱧ ᱡᱟᱦᱟᱱᱟᱜ ᱠᱟᱹᱢᱤ ᱠᱚ, ᱛᱟᱨ ᱦᱟᱹᱠᱩ ᱥᱟᱵ ᱠᱚ᱾ ᱟᱨ ᱵᱟᱵᱟ ᱥᱟᱞᱟᱜ, ᱵᱟᱵᱟᱭ, ᱢᱟᱱᱮ ᱡᱟᱦᱟᱱᱟᱜ ᱨᱮᱜᱮ ᱵᱟᱵᱟ ᱥᱟᱞᱟᱜ ᱜᱤᱧ ᱛᱟᱦᱮᱱ ᱛᱟᱦᱮᱸᱫ᱾ ᱵᱟᱵᱟ ᱥᱩᱛᱩᱜ ᱠᱟᱹᱧᱟᱭ ᱟᱨ ᱦᱟᱹᱠᱩ ᱠᱚᱞᱤᱧ ᱥᱟᱵ ᱠᱚᱣᱟ, ᱡᱮᱢᱚᱱ ᱪᱟᱥ ᱥᱚᱢᱚᱭ ᱡᱚᱠᱷᱚᱱ ᱦᱟᱹᱠᱩ ᱠᱚᱠᱚ ᱡᱷᱟᱹᱞᱤᱜᱼᱟ, ᱩᱱ ᱥᱚᱢᱚᱭ ᱯᱟᱴᱟ ᱠᱚᱞᱤᱧ ᱜᱟᱞᱟᱝᱟ᱾ ᱵᱟᱵᱟ ᱦᱚᱸ ᱢᱤᱫᱴᱟᱝ ᱟᱡ ᱯᱟᱴᱟᱭ ᱜᱟᱞᱟᱝ ᱡᱚᱝᱟ ᱟᱨ ᱤᱧ ᱦᱚᱸ ᱢᱤᱫᱴᱟᱝ ᱯᱟᱴᱟᱧ ᱜᱟᱞᱟᱝ ᱡᱚᱝᱟ᱾ ᱛᱚ ᱦᱟᱹᱠᱩ ᱚᱱᱠᱟᱞᱤᱧ ᱥᱟᱵ ᱠᱚ ᱛᱟᱦᱮᱸᱫ᱾ ᱯᱟᱴᱟ ᱠᱚᱞᱤᱧ ᱮᱰᱟᱣ ᱠᱟᱜᱼᱟ ᱟᱨ ᱡᱚᱠᱷᱚᱱ ᱦᱟᱹᱠᱩ ᱠᱚᱠᱚ ᱡᱷᱟᱹᱞᱤᱜᱼᱟ, ᱩᱱᱫᱚ ᱟᱹᱞᱤᱧ ᱫᱚ ᱟᱫᱚ ᱚᱸᱰᱮ ᱜᱮᱞᱤᱧ ᱛᱟᱦᱮᱱᱟ, ᱚᱲᱟᱜ ᱦᱚᱸ ᱵᱟᱹᱞᱤᱧ ᱪᱟᱞᱟᱜᱼᱟ, ᱦᱤᱲᱤᱧ ᱠᱟᱜᱼᱟ ᱞᱤᱧ ᱡᱚᱢ ᱠᱚ᱾ ᱟᱨ ᱯᱟᱹᱦᱤᱞ ᱫᱚ ᱪᱮᱫ ᱞᱮᱠᱟ ᱦᱳᱲᱳ ᱠᱚ ᱡᱚᱠᱷᱚᱱ ᱠᱚ ᱪᱟᱥᱮᱫ ᱛᱟᱦᱮᱸᱫ ᱯᱟᱹᱦᱤᱞ ᱟᱨᱠᱤ, ᱩᱱ ᱥᱚᱢᱚᱭ ᱫᱚ ᱡᱮᱢᱚᱱ ᱦᱳᱲᱳ ᱠᱚ ᱵᱮᱞᱮ ᱠᱟᱛᱮ ᱦᱚᱸᱠᱚ ᱜᱤᱛᱤᱡ ᱠᱟᱜᱼᱟ, ᱤᱨ ᱜᱤᱛᱤᱡ ᱠᱟᱜᱼᱟ ᱠᱚ ᱟᱨ ᱦᱚᱨᱚ ᱦᱩᱭᱩᱜ ᱛᱟᱦᱮᱸᱫ᱾ ᱩᱱ ᱫᱚ ᱵᱟᱵᱟ ᱥᱟᱞᱟᱜ ᱤᱧ ᱦᱚᱸ ᱦᱚᱨᱚ ᱦᱚᱧ ᱪᱟᱞᱟᱜ ᱛᱟᱦᱮᱸᱫ᱾ ᱢᱟᱱᱮ ᱜᱤᱛᱤᱡ ᱠᱟᱜᱼᱟ ᱠᱚ ᱦᱳᱲᱳ, ᱦᱳᱲᱳ ᱠᱚ ᱤᱨ ᱜᱤᱛᱤᱡ ᱠᱟᱜᱼᱟ ᱠᱚ᱾ ᱛᱚ ᱩᱱ ᱥᱚᱢᱚᱭ ᱫᱚ ᱚᱱᱟ ᱠᱩᱢᱵᱟᱹ ᱠᱚ ᱵᱮᱱᱟᱣ ᱛᱟᱦᱮᱸᱫ᱾ ᱟᱨ ᱵᱟᱵᱟ ᱥᱟᱞᱟᱜ ᱜᱮ, ᱤᱧ ᱫᱚ ᱵᱟᱵᱟ ᱥᱟᱞᱟᱜ ᱜᱤᱧ ᱛᱟᱦᱮᱸ ᱠᱟᱱᱟ ᱟᱨ ᱵᱟᱵᱟ ᱥᱟᱞᱟᱜ ᱜᱤᱧ ᱪᱟᱞᱟᱣ ᱠᱟᱹᱱᱟᱹᱧ ᱵᱟᱹᱫᱽ ᱠᱷᱮᱛ ᱠᱚ᱾ ᱚᱠᱟ ᱥᱮᱫ ᱛᱮᱵᱚᱱ ᱪᱟᱞᱟᱜᱼᱟ? ᱱᱚᱝᱠᱟ ᱛᱮ᱾ ᱛᱚ ᱟᱞᱮ ᱫᱚᱞᱮ ᱛᱟᱲᱟᱢ ᱠᱟᱫᱟ᱾ ᱴᱷᱤᱠ ᱜᱮᱭᱟ, ᱨᱤᱢᱤᱞ ᱦᱚᱸ ᱧᱮᱞ ᱫᱟᱯᱮ ᱱᱚᱜᱼᱚᱭ ᱪᱮᱫᱠᱟ ᱨᱤᱢᱤᱞ ᱧᱩᱛ ᱜᱮ ᱧᱮᱞᱚᱜ ᱠᱟᱱᱟ ᱦᱟᱱᱮ᱾ ᱟᱫᱚ ᱫᱟᱜ ᱦᱤᱡᱩᱜᱼᱟ ᱥᱮ ᱪᱤᱠᱟᱹ ᱱᱟᱜ ᱠᱷᱟᱡ ᱵᱟᱞᱮ ᱞᱟᱹᱭ ᱫᱟᱲᱮᱭᱟᱜ ᱠᱟᱱᱟ᱾ ᱥᱩᱨ ᱨᱮᱦᱚᱸ ᱟᱹᱛᱩ ᱫᱚ ᱢᱮᱱᱟᱜ ᱫᱚ ᱢᱮᱱᱟᱜ ᱜᱮᱭᱟ᱾ ᱟᱫᱚ ᱢᱤᱫ ᱜᱷᱟᱹᱲᱤᱡ ᱚᱱᱟ ᱥᱚᱥᱟ ᱠᱚ ᱜᱚᱫ ᱫᱟ, ᱛᱚ ᱚᱸᱰᱮ ᱜᱮ ᱠᱟᱹᱴᱤᱡ ᱞᱮ ᱛᱟᱲᱟᱢ ᱠᱟᱫᱟ᱾ ᱴᱷᱤᱠ ᱜᱮᱭᱟ ᱱᱟ, ᱟᱨ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱮᱫᱟ, ᱛᱚ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱜᱚᱫ ᱦᱩᱭ ᱠᱮᱫᱟ ᱵᱤᱱ? ᱵᱟᱝᱟ, ᱵᱟᱹᱞᱤᱧ ᱜᱚᱫ ᱪᱟᱵᱟᱭᱟ ᱛᱮᱦᱮᱧ ᱫᱚ᱾ ᱚ᱾ ᱵᱷᱳᱨ ᱛᱮᱞᱤᱧ ᱜᱚᱫᱟ᱾ ᱪᱚᱞᱚ, ᱫᱟᱹᱲ ᱦᱩᱭᱩᱜᱼᱟ, ᱫᱟᱹᱲ ᱦᱩᱭᱩᱜᱼᱟ᱾ ᱱᱚᱜᱼᱚᱭ ᱛᱚᱨᱟᱱ, ᱱᱚᱛᱮ ᱵᱟᱫᱟᱢ ᱦᱚᱸ ᱫᱚᱢᱮ ᱠᱚ ᱪᱟᱥ ᱠᱟᱫᱟ᱾ ᱵᱟᱫᱟᱢ, ᱛᱚᱨᱵᱩᱡᱽ ᱠᱚᱠᱚ ᱪᱟᱥ ᱠᱟᱫᱟ, ᱵᱟᱫᱟᱢ ᱠᱚ, ᱛᱚᱨᱵᱩᱡᱽ ᱠᱚ᱾ ᱠᱟᱹᱴᱤᱡ ᱥᱟᱦᱟ ᱜᱮᱭᱟ ᱚᱲᱟᱜ ᱠᱷᱚᱱ ᱫᱚ᱾ ᱚ, ᱦᱚᱸᱜᱼᱚᱭ ᱛᱚᱨᱟ᱾ ᱱᱚᱣᱟ ᱫᱚ ᱦᱩᱭᱩᱜ ᱠᱟᱱᱟ ᱥᱚᱥᱟ᱾ ᱚ, ᱤᱧ ᱫᱩᱧ ᱢᱚᱱᱮᱭᱮᱫ ᱛᱟᱦᱮᱸᱫ ᱡᱷᱟᱴᱟ, ᱡᱷᱟᱴᱟ᱾ ᱚ, ᱦᱚᱸᱜᱼᱚ ᱱᱚᱝᱠᱟ᱾ ᱱᱚᱜᱼᱚᱭ ᱛᱚᱨᱟ ᱧᱮᱞ ᱫᱟᱯᱮ᱾ ᱥᱚᱥᱟ᱾ ᱱᱚᱜᱼᱚᱭ ᱛᱚᱨᱟ, ᱱᱚᱜᱼᱚᱭ ᱵᱷᱟᱹᱜᱽᱱᱟᱹᱭ ᱜᱚᱫ ᱫᱟᱭ ᱚᱱᱛᱮ ᱨᱮ, ᱦᱟᱱᱮ ᱛᱚᱨᱟ᱾ ᱧᱮᱞ ᱧᱟᱢ ᱠᱟᱫᱟ ᱯᱮ ᱦᱟᱱᱟ ᱢᱩᱪᱟᱹᱫ ᱥᱮᱫ ᱨᱮ᱾ ᱱᱚᱜᱼᱚᱭ ᱛᱚᱨᱟ, ᱱᱚᱣᱟ ᱫᱚ ᱦᱩᱭᱩᱜ ᱠᱟᱱᱟ ᱥᱚᱥᱟ᱾ ᱚᱠᱟ ᱥᱮᱫ ᱵᱤᱱ ᱜᱚᱫ ᱠᱮᱫᱟ? ᱚᱠᱟ ᱥᱮᱫ ᱵᱤᱱ ᱜᱚᱫ ᱠᱮᱫᱟ? ᱚᱠᱟ ᱥᱮᱫ ᱵᱤᱱ ᱜᱚᱫ ᱠᱮᱫᱟ? ᱚ, ᱛᱟᱞᱟ ᱨᱮᱫᱚ ᱵᱤᱱ ᱵᱚᱞᱚ ᱞᱮᱱᱟ? ᱵᱚᱞᱚ ᱞᱮᱱᱟ ᱵᱤᱱ? ᱜᱚᱫ ᱞᱟᱹᱜᱤᱫ ᱦᱚᱸᱜᱼᱚᱭ ᱥᱚᱥᱟ᱾ ᱦᱚᱸᱜᱼᱚᱭ ᱛᱟᱨᱟ ᱥᱚᱥᱟ, ᱥᱟᱵ ᱢᱮ᱾ ᱱᱮ ᱥᱟᱵ ᱢᱮ, ᱥᱟᱵ ᱢᱮ᱾ ᱟᱫᱚ ᱜᱚᱫ ᱢᱮ᱾ ᱟᱫᱚ ᱜᱚᱫ ᱠᱟᱛᱮ ᱤᱫᱤᱭᱟᱠᱚ ᱱᱟᱜ ᱯᱟᱹᱭᱠᱟᱹᱨᱤ᱾ ᱱᱚᱣᱟ ᱫᱚ ᱡᱷᱟᱴᱟᱜ ᱠᱷᱟᱱ ᱫᱚ, ᱡᱷᱟᱴᱟ ᱫᱚ ᱪᱮᱫᱟᱜ ᱵᱟᱢ ᱡᱷᱟᱴᱟ ᱫᱟ ᱵᱷᱟᱹᱜᱽᱱᱟᱹ? ᱵᱟᱢ ᱡᱷᱟᱴᱟ ᱞᱮᱫᱟ ᱪᱮᱫᱟᱜ? ᱛᱤᱱᱟᱹᱜ ᱫᱤᱱ ᱯᱚᱨᱮ ᱯᱚᱨᱮᱢ ᱜᱚᱫ ᱫᱟ? ᱛᱤᱱᱟᱹᱜ ᱫᱤᱱ ᱯᱚᱨᱮ ᱯᱚᱨᱮᱢ ᱜᱚᱫ ᱫᱟ? ᱯᱮ ᱢᱟᱦᱟᱢ ᱜᱚᱫ ᱫᱟ? ᱛᱤᱱᱟᱹᱜ ᱮᱢ ᱟᱹᱠᱷᱨᱤᱧ ᱠᱮᱫᱟ? ᱛᱤᱱᱟᱹᱜ ᱮᱢ ᱟᱹᱠᱷᱨᱤᱧ ᱠᱮᱫᱟ? ᱦᱟᱴ᱾ ᱥᱚᱥᱟ ᱧᱮᱞᱛᱮ ᱡᱚᱢ ᱜᱮ ᱥᱟᱱᱟ ᱠᱟᱱᱟ᱾ ᱛᱤᱱᱟᱹᱜ ᱪᱚᱨᱚᱠ ᱥᱚᱥᱟ᱾ ᱱᱚᱝᱠᱟᱱ ᱥᱚᱥᱟ ᱠᱚᱫᱚ ᱵᱟᱡᱟᱨ ᱨᱮ ᱵᱟᱝ ᱧᱟᱢ ᱞᱟᱹᱜᱤᱫᱚᱜᱼᱟ᱾ ᱤᱧ ᱫᱚ ᱵᱮᱥᱤ ᱫᱚ ᱵᱟᱹᱧ ᱜᱚᱫ ᱫᱟ, ᱩᱱᱤ ᱵᱷᱟᱹᱜᱽᱱᱟᱹ ᱜᱚᱫ ᱫᱟᱭ᱾ ᱤᱧ ᱫᱚ ᱯᱷᱟᱸᱠᱟ ᱯᱷᱟᱸᱠᱟᱧ ᱵᱚᱞᱚᱱ ᱠᱟᱱᱟ, ᱧᱮᱞ ᱮᱫᱟᱹᱧ ᱪᱮᱫ ᱞᱮᱠᱟ ᱦᱩᱭ ᱠᱟᱱᱟ᱾ ᱟᱨ ᱚᱱᱠᱟ ᱥᱟᱠᱟᱢ ᱠᱟᱱᱟ ᱛᱚ, ᱪᱚᱨᱚᱠ ᱜᱮ᱾ ᱤᱧ ᱫᱚ ᱱᱤᱱᱟᱹᱜ ᱜᱤᱧ ᱜᱚᱫ ᱫᱟ, ᱟᱨ ᱩᱱᱤ ᱵᱷᱟᱹᱜᱽᱱᱟᱹᱭ ᱜᱚᱫ ᱮ ᱪᱷᱩᱴᱟᱹᱣ ᱠᱟᱱᱟ᱾ ᱟᱨ ᱩᱱᱤ ᱵᱚᱠᱚᱧ ᱛᱟᱞᱮ, ᱢᱟᱱᱮ ᱤᱨᱤᱞᱤᱧ ᱠᱩᱲᱤ ᱡᱟᱶᱟᱭ, ᱩᱱᱠᱩ ᱫᱚ ᱟᱞᱮ ᱫᱚ ᱢᱟᱱᱮ ᱵᱚᱠᱚᱧ ᱦᱩᱭᱩᱜᱼᱟ ᱟᱨᱠᱤ᱾ ᱛᱚ ᱩᱱᱤ ᱫᱚ ᱤᱫᱤ ᱠᱮᱫᱟᱭ ᱤᱭᱟᱹᱛᱮ᱾ ᱜᱚᱫ ᱠᱮᱫᱟᱢ? ᱱᱚᱜᱼᱚᱭ ᱛᱚᱨᱟ ᱜᱚᱫ ᱠᱟᱫᱟᱞᱮ ᱥᱚᱥᱟ᱾ ᱟᱫᱚ ᱟᱞᱮ ᱫᱚ ᱟᱞᱮ ᱡᱚᱢ ᱞᱟᱹᱜᱤᱫ ᱞᱮ ᱜᱚᱫ ᱠᱟᱫᱟ᱾ ᱱᱚᱜᱼᱚᱭ ᱛᱚᱨᱟ ᱛᱤᱱᱟᱹᱜ ᱥᱚᱥᱟ᱾ ᱟᱨ ᱱᱚᱜᱼᱚᱭ ᱥᱟᱵ ᱠᱟᱹᱫᱟᱹᱧ᱾ ᱛᱮ ᱢᱤᱫ ᱫᱷᱟᱣ ᱨᱮ ᱪᱮᱫ ᱠᱟᱢ ᱥᱟᱵᱟ? ᱫᱮ, ᱵᱟᱨᱭᱟ ᱯᱮᱭᱟᱧ ᱥᱟᱵ ᱠᱟᱜ ᱠᱟᱱᱟ᱾ ᱟᱨ ᱥᱚᱱᱚᱛ ᱫᱚᱭ ᱤᱫᱤᱭᱟᱭ᱾ ᱟᱫᱚ ᱪᱚᱞᱚ ᱵᱚᱱ ᱪᱟᱞᱟᱜᱼᱟ᱾ ᱟᱫᱚ ᱟᱞᱮ ᱫᱚᱞᱮ ᱪᱟᱞᱟᱣ ᱞᱮᱱ ᱜᱮ᱾ ᱥᱚᱥᱟ ᱵᱟᱲᱜᱮᱧ ᱧᱮᱞ ᱦᱚᱪᱚ ᱠᱮᱫ ᱯᱮᱭᱟ᱾ ᱱᱚᱣᱟ ᱫᱚ ᱦᱩᱭᱩᱜ ᱠᱟᱱᱟ ᱢᱚᱴᱚᱨ᱾ ᱢᱚᱴᱚᱨ ᱫᱚ ᱵᱟᱝᱟ, ᱵᱟᱫᱟᱢ ᱜᱮ᱾ ᱦᱳᱭ, ᱢᱚᱴᱚᱨ ᱫᱚ ᱵᱟᱝ, ᱱᱚᱣᱟ ᱫᱚ ᱵᱟᱫᱟᱢ, ᱵᱟᱫᱟᱢ᱾ ᱵᱟᱫᱟᱢ ᱦᱚᱸ ᱵᱷᱟᱜᱮ ᱜᱮ ᱦᱩᱭ ᱠᱟᱱᱟ᱾ ᱱᱚᱜᱼᱚᱭ ᱛᱚᱨᱟ᱾ ᱱᱤᱛᱚᱜ ᱫᱚ ᱱᱚᱣᱟ ᱫᱚ ᱫᱮᱨᱤ ᱜᱮᱭᱟ ᱮᱠᱷᱚᱱ ᱫᱚ, ᱵᱟᱫᱟᱢ ᱫᱚ᱾ ᱡᱚᱢ ᱟᱞᱚᱢ ᱜᱚᱫᱟ ᱫᱚ᱾ ᱦᱤᱡᱩᱜ ᱢᱮ ᱫᱮᱞᱟ, ᱪᱟᱞᱟᱜ ᱵᱚᱱ᱾ ᱴᱷᱤᱠ ᱜᱮᱭᱟ, ᱧᱮᱞ ᱠᱮᱜᱼᱟ ᱯᱮ ᱱᱩᱱᱟᱹᱜ ᱥᱚᱥᱟ ᱟᱨ ᱵᱟᱨ ᱵᱚᱥᱛᱟ ᱠᱤᱱ ᱤᱫᱤ ᱠᱮᱫᱟ, ᱩᱱᱤ ᱵᱚᱠᱚᱧ ᱦᱚᱲᱮ ᱤᱫᱤ ᱠᱮᱫᱟ ᱵᱟᱨ ᱵᱚᱥᱛᱟ᱾ ᱮ, ᱟᱫᱚ ᱟᱞᱚᱢ ᱜᱚᱜᱟ᱾ ᱟᱫᱚ ᱟᱞᱚᱢ ᱜᱚᱫᱟ, ᱦᱤᱡᱩᱜ ᱢᱮ ᱫᱮᱞᱟ᱾ ᱛᱚ ᱚᱱᱛᱮ ᱨᱮ ᱵᱷᱟᱹᱜᱽᱱᱟᱹᱧ ᱜᱚᱫ ᱫᱟᱭ ᱟᱨ ᱟᱞᱮ ᱫᱚ ᱱᱚᱜᱼᱚᱭ ᱞᱮ ᱛᱤᱭᱳᱜ ᱠᱟᱫᱟ ᱟᱨᱠᱤ, ᱜᱚᱫ ᱠᱟᱫᱟᱞᱮ᱾ ᱟᱫᱚᱞᱮ ᱡᱚᱢᱟ ᱱᱤᱛᱚᱜ ᱫᱚ ᱥᱮᱱ ᱠᱟᱛᱮ᱾ ᱪᱚᱞᱚ, ᱴᱷᱤᱠ ᱜᱮᱭᱟ, ᱱᱚᱣᱟ ᱵᱷᱤᱰᱤᱭᱳ ᱫᱚ ᱟᱫᱚ ᱧᱮᱞ ᱛᱚᱸᱜᱮ ᱛᱟᱵᱚᱱ ᱯᱮ ᱟᱨ ᱜᱮᱫ ᱠᱟᱛᱮ ᱞᱮ ᱡᱚᱢᱟ᱾ ᱪᱚᱞᱚ, ᱟᱨ ᱪᱮᱫ ᱞᱮᱠᱟ ᱵᱩᱡᱷᱟᱹᱜ ᱠᱟᱱᱟ? ᱟᱨ ᱰᱷᱮᱨ ᱜᱤᱧ ᱜᱚᱫ ᱠᱟᱫᱟ, ᱵᱟᱭ ᱜᱚᱫ ᱪᱟᱵᱟᱭᱟ ᱛᱮᱦᱮᱧ ᱫᱚ, ᱢᱟᱨᱟᱝ ᱜᱮᱭᱟ ᱛᱚ᱾ ᱵᱟᱨ ᱵᱚᱥᱛᱟᱭ ᱜᱚᱫ ᱠᱟᱫᱟ, ᱟᱨ ᱜᱟᱯᱟ ᱱᱟᱜ ᱮ ᱜᱚᱫᱟ ᱟᱨᱠᱤ, ᱜᱟᱯᱟ ᱢᱤᱫ ᱜᱷᱟᱹᱲᱤᱡ ᱦᱮᱡ ᱜᱚᱫᱚᱜᱼᱟ, ᱜᱚᱫ ᱜᱚᱫᱟᱭ᱾ ᱟᱪᱪᱷᱟ, ᱴᱷᱤᱠ ᱜᱮᱭᱟ, ᱪᱚᱞᱚ ᱵᱚᱱ ᱛᱟᱦᱚᱞᱮ, ᱟᱫᱚ ᱞᱮ ᱡᱚᱢ ᱞᱮᱜᱮ᱾ ᱦᱤᱡᱩᱜ ᱢᱮ᱾ ᱟᱨ ᱱᱚᱣᱟ ᱵᱷᱤᱰᱤᱭᱳ ᱫᱚ ᱱᱤᱱᱟᱹᱜ ᱦᱟᱹᱵᱤᱡ ᱜᱮ ᱱᱟᱜ ᱧᱮᱞ ᱛᱟᱵᱚᱱ ᱯᱮ, ᱟᱨ ᱠᱟᱹᱴᱤᱡ ᱞᱮ ᱡᱚᱢ ᱜᱚᱫᱟ ᱱᱟᱜ ᱠᱷᱟᱱ, ᱵᱟᱝ ᱥᱮ ᱵᱷᱟᱜᱽᱱᱤ? ᱦᱳᱭ᱾ ᱴᱷᱤᱠ ᱜᱮᱭᱟ, ᱦᱤᱡᱩᱜ ᱢᱮ ᱫᱮᱞᱟ᱾ ᱪᱚᱞᱚ, ᱟᱫᱚ ᱵᱚᱱ ᱪᱟᱞᱟᱣ ᱞᱮᱱ ᱜᱮ, ᱫᱟᱜ ᱦᱤᱡᱩᱜ ᱠᱟᱱᱟ, ᱫᱟᱹᱲ ᱦᱩᱭᱩᱜ ᱛᱟᱞᱮᱭᱟ ᱱᱟᱜ ᱠᱷᱟᱱ, ᱵᱟᱝᱠᱷᱟᱱ ᱵᱟᱞᱮ ᱥᱮᱴᱮᱨ ᱫᱟᱲᱮᱭᱟᱜᱼᱟ, ᱞᱚᱦᱚᱫᱚᱜᱼᱟ ᱞᱮ ᱯᱩᱨᱟᱹ, ᱪᱷᱟᱛᱟ ᱦᱚᱸ ᱵᱟᱞᱮ ᱟᱹᱜᱩ ᱠᱟᱫᱟ᱾ ᱟᱨ ᱱᱤᱛᱚᱜ ᱮᱛᱚ ᱨᱤᱢᱤᱞᱮ ᱥᱟᱰᱮᱭᱮᱫᱟᱭ ᱥᱮ ᱵᱟᱝ, ᱱᱤᱛᱚᱜ ᱫᱚ ᱫᱟᱹᱲ ᱜᱮ ᱦᱩᱭᱩᱜ ᱛᱟᱞᱮᱭᱟ᱾ ᱴᱷᱤᱠ ᱜᱮᱭᱟ, ᱛᱟᱦᱚᱞᱮ ᱫᱟᱹᱲ ᱞᱮᱜᱮ ᱞᱮ ᱱᱤᱛᱚᱜ ᱫᱚ᱾ ᱮᱛᱚ ᱢᱟᱱᱮ ᱤᱭᱟᱹ ᱨᱤᱢᱤᱞ ᱠᱟᱫᱟ, ᱫᱟᱜ ᱦᱤᱡᱩᱜ ᱠᱟᱱᱟ ᱟᱨ ᱫᱟᱹᱲ ᱠᱟᱫᱟᱞᱮ᱾ ᱡᱩᱫᱤ ᱱᱚᱣᱟ ᱫᱟᱜ ᱦᱤᱡᱩᱜᱼᱟ, ᱛᱟᱦᱚᱞᱮ ᱦᱚᱨᱚᱵᱚᱨᱚ ᱜᱚᱫᱚᱜᱼᱟᱞᱮ, ᱪᱷᱟᱛᱟ ᱵᱟᱞᱮ ᱟᱹᱜᱩ ᱠᱟᱫᱟ, ᱞᱚᱦᱚᱫᱚᱜ ᱛᱟᱞᱮᱭᱟ, ᱢᱳᱵᱟᱭᱤᱞ ᱦᱚᱸ ᱛᱟᱡᱟ ᱞᱚᱦᱚᱫᱚᱜ ᱛᱤᱧᱟ᱾ ᱧᱮᱞ ᱫᱟᱯᱮ ᱥᱮ ᱪᱮᱫ ᱞᱮᱠᱟ ᱦᱳᱲᱳ ᱠᱚ ᱤᱭᱟᱹ, ᱚᱱᱟ ᱦᱚᱭ ᱧᱟᱢᱮᱫ ᱛᱮ ᱪᱮᱫ ᱞᱮᱠᱟ ᱧᱮᱞᱚᱜ ᱠᱟᱱᱟ, ᱡᱤᱲᱤᱡ ᱡᱤᱲᱤᱡᱚᱜ ᱠᱟᱱᱟ᱾ ᱨᱤᱢᱤᱞ ᱠᱚ ᱟᱹᱰᱤ ᱥᱚᱠᱛᱚ ᱨᱤᱢᱤᱞ ᱫᱟᱭ, ᱨᱤᱢᱤᱞ ᱠᱟᱫᱟᱭ᱾ ᱟᱫᱚ ᱥᱮᱴᱮᱨ ᱠᱮᱫᱟᱞᱮ᱾ ᱱᱚᱜᱼᱚ ᱱᱚᱝᱠᱟ ᱛᱮ ᱱᱚᱜᱼᱚᱭ ᱡᱟᱦᱟᱸ ᱯᱮ ᱧᱮᱞ ᱮᱫᱟ, ᱱᱚᱜᱼᱚᱭ ᱩᱫᱩᱜ ᱟᱯᱮ ᱠᱟᱱᱟ, ᱱᱚᱜᱼᱚ ᱱᱚᱣᱟ ᱠᱚᱫᱚ ᱟᱞᱮᱭᱟᱜ ᱜᱮ ᱤᱭᱟᱹ ᱠᱟᱱᱟ, ᱢᱟᱱᱮ ᱟᱞᱮᱭᱟᱜ ᱜᱮ ᱵᱟᱹᱭᱦᱟᱹᱲ ᱠᱟᱱᱟ ᱟᱨᱠᱤ᱾ ᱛᱚ ᱪᱟᱥ ᱠᱟᱫᱟ ᱠᱚ, ᱫᱚᱢᱮ ᱦᱩᱭ ᱠᱟᱱᱟ ᱦᱩᱲᱩ ᱠᱚ᱾ ᱟᱫᱚ ᱱᱩᱠᱩ ᱵᱷᱟᱹᱜᱽᱱᱟᱹ ᱛᱟᱠᱚ ᱠᱚ ᱪᱟᱥᱟ, ᱩᱱᱠᱩ ᱜᱮ ᱢᱮᱱᱟᱜ ᱠᱚᱣᱟ ᱚᱲᱟᱜ ᱨᱮᱛᱚ᱾ ᱟᱨ ᱟᱞᱮ ᱧᱟᱛᱟ ᱧᱟᱛᱟ ᱛᱟᱹᱠᱤᱱ, ᱩᱱᱠᱤᱱ ᱫᱚ ᱟᱞᱟᱫᱟ ᱠᱤᱱ ᱪᱟᱥᱟ᱾ ᱛᱚ ᱡᱟᱭᱜᱟ ᱠᱚᱫᱚ ᱦᱟᱹᱴᱤᱧ ᱠᱟᱜᱼᱟ ᱞᱮ ᱟᱨᱠᱤ᱾ ᱦᱩᱲᱩ᱾ ᱛᱚ ᱱᱚᱣᱟ ᱫᱚ ᱥᱤᱛᱩᱝ ᱫᱤᱱ ᱨᱮᱱᱟᱜ ᱫᱷᱚᱨᱚᱱ ᱦᱩᱲᱩ ᱡᱟᱦᱟᱸ ᱠᱚ ᱞᱟᱹᱭᱟ ᱠᱚ ᱟᱨᱠᱤ, ᱛᱚ ᱚᱱᱟ ᱠᱚ ᱪᱟᱥ ᱠᱟᱫᱟ᱾ ᱱᱚᱣᱟ ᱫᱚ ᱫᱚᱢᱮ ᱦᱩᱭᱩᱜᱼᱟ ᱦᱩᱲᱩ᱾ ᱯᱨᱚᱛᱤᱴᱤ ᱥᱤᱡᱤᱱ ᱨᱮᱜᱮ ᱢᱟᱱᱮ ᱪᱟᱥ ᱦᱩᱭᱩᱜᱼᱟ, ᱚᱠᱟ ᱥᱚᱢᱚᱭ ᱚᱠᱟ ᱪᱮᱫ ᱪᱟᱥ ᱞᱮᱠᱷᱟᱱ ᱵᱷᱟᱜᱮ ᱦᱩᱭᱩᱜᱼᱟ ᱯᱷᱚᱞᱚᱱ ᱟᱨᱠᱤ, ᱛᱚ ᱚᱱᱠᱟ ᱜᱮᱠᱚ ᱪᱟᱥᱟ ᱠᱚ᱾ ᱟᱨ ᱱᱚᱣᱟ ᱠᱚᱫᱚ ᱚᱵᱷᱟᱵᱽ ᱫᱚ ᱵᱟᱝ ᱠᱟᱱᱟ᱾ ᱱᱚᱜᱼᱚᱭ ᱡᱮᱢᱚᱱ ᱵᱟᱫᱟᱢ ᱥᱚᱢᱚᱭ, ᱛᱚᱨᱢᱩᱡᱽ ᱥᱚᱢᱚᱭ, ᱛᱚᱨᱢᱩᱡᱽ ᱦᱚᱸ ᱤᱫᱤ ᱫᱚ ᱵᱟᱝ ᱦᱩᱭᱩᱜᱼᱟ, ᱩᱱᱠᱩ ᱯᱟᱹᱭᱠᱟᱹᱨᱤ ᱠᱚ ᱦᱤᱡᱩᱜᱼᱟ ᱱᱚᱣᱟ ᱤᱭᱟᱹ ᱛᱮᱜᱮ, ᱱᱚᱣᱟ ᱜᱚᱰᱟ ᱨᱮᱜᱮ ᱠᱚ ᱦᱤᱡᱩᱜᱼᱟ ᱠᱚ᱾ ᱟᱨ ᱱᱚᱰᱮ ᱠᱷᱚᱱᱟᱜ ᱜᱮ ᱩᱱᱠᱩ ᱦᱚᱸᱠᱚ ᱤᱫᱤᱭᱟᱠᱚ᱾ ᱵᱮᱸᱜᱟᱲ ᱠᱚ, ᱠᱚᱸᱦᱰᱟ ᱠᱚ, ᱡᱷᱚᱛᱚ ᱜᱮ᱾ ᱛᱚ ᱧᱮᱞ ᱧᱮᱞ ᱛᱮ ᱦᱚᱸᱜᱼᱚᱭ ᱚᱲᱟᱜ ᱞᱮ, ᱵᱟᱠᱷᱟᱱ ᱫᱚᱞᱮ ᱞᱚᱦᱚᱫ ᱠᱚᱜᱼᱟ ᱯᱩᱨᱟᱹ᱾ ᱴᱷᱤᱠ ᱜᱮᱭᱟ, ᱱᱚᱣᱟ ᱵᱷᱤᱰᱤᱭᱳ ᱫᱚ ᱟᱫᱚ ᱱᱤᱭᱟᱹ ᱦᱟᱹᱵᱤᱡ ᱜᱤᱧ ᱫᱮᱠᱷᱟᱣ ᱟᱯᱮ ᱛᱟᱵᱚᱱᱟ᱾ ᱱᱚᱜᱼᱚᱭ ᱫᱚ ᱚᱱᱟ ᱥᱚᱥᱟ ᱜᱚᱫ ᱟᱹᱜᱩ ᱠᱟᱫᱟᱞᱮ, ᱟᱫᱚᱞᱮ ᱡᱚᱢᱟ ᱱᱤᱛᱚᱜ ᱫᱚ᱾ ᱵᱟᱜᱽᱱᱤ ᱪᱷᱩᱴᱟᱹᱣ ᱠᱟᱱᱟᱭ᱾ ᱟᱨ ᱪᱟᱥ ᱨᱮᱱᱟᱜ ᱡᱤᱱᱤᱥ ᱫᱚ ᱚᱠᱚᱭ ᱵᱟᱭ ᱠᱩᱥᱤᱭᱟᱜᱼᱟᱭ? ᱴᱟᱴᱠᱟ ᱜᱮ ᱟᱹᱰᱤ ᱢᱚᱡᱽ᱾ ᱵᱟᱡᱟᱨ ᱨᱮᱫᱚ ᱱᱚᱣᱟ ᱠᱚᱜᱮ ᱛᱤᱱᱟᱹᱜ ᱠᱟᱛᱮ? ᱫᱮ, ᱥᱟᱵ ᱵᱤᱱ᱾ ᱠᱷᱟᱹᱞᱤ ᱠᱷᱟᱹᱞᱤ᱾ ᱥᱚᱥᱟ ᱞᱮ ᱟᱹᱜᱩ ᱠᱮᱫᱟ ᱟᱨ ᱜᱮᱫ ᱠᱮᱫᱟᱞᱮ ᱟᱨ ᱡᱚᱢ ᱠᱮᱫᱟᱞᱮ᱾ ᱛᱚ ᱱᱚᱣᱟ ᱵᱷᱤᱰᱤᱭᱳ ᱫᱚ ᱟᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱢᱤᱫ ᱵᱚᱥᱛᱟ ᱜᱟᱱ ᱤᱫᱤ ᱵᱤᱱ᱾ ᱩᱱᱤ ᱵᱚᱠᱚᱧ ᱞᱟᱹᱭᱫᱟ, "ᱢᱤᱫ ᱵᱚᱥᱛᱟ ᱜᱟᱱ ᱤᱫᱤ ᱵᱤᱱ᱾" ᱛᱚ ᱱᱚᱛᱮ ᱨᱮᱫᱚ ᱥᱚᱥᱟ ᱨᱮᱱᱟᱜ ᱵᱟᱡᱟᱨ ᱠᱷᱟᱨᱟᱯ ᱧᱚᱜ ᱜᱮᱭᱟ, ᱫᱟᱢ ᱟᱨᱠᱤ᱾ ᱡᱟ ᱢᱟᱱᱮ ᱵᱟᱲᱟᱭ ᱦᱩᱭᱱᱟ ᱟᱨᱠᱤ᱾ ᱢᱟᱱᱮ ᱥᱚᱥᱟ ᱠᱚ ᱩᱱᱟᱹᱜ ᱪᱮᱦᱨᱟ ᱪᱮᱦᱨᱟ ᱥᱚᱥᱟ, ᱵᱟᱡᱟᱨ ᱫᱚ ᱚᱱᱠᱟᱱ ᱥᱚᱥᱟ ᱦᱚᱸ ᱵᱟᱢ ᱧᱟᱢᱟ᱾ ᱛᱚ ᱫᱟᱢ ᱵᱟᱹᱱᱩᱜ ᱟᱹᱱᱤᱡ ᱱᱚᱛᱮ ᱨᱮᱫᱚ᱾ ᱟᱫᱚ ᱠᱚ ᱪᱟᱥ ᱟᱠᱟᱫ ᱫᱚ᱾ ᱟᱡ ᱯᱮ ᱢᱟᱦᱟ ᱯᱚᱨ ᱯᱚᱨ ᱜᱚᱫᱚᱜ ᱠᱟᱱᱟ᱾ ᱯᱮ ᱢᱟᱦᱟ ᱯᱚᱨ ᱯᱚᱨ? ᱛᱚ ᱛᱤᱱᱟᱹᱜ ᱚᱰᱚᱠᱚᱜ ᱠᱟᱱᱟ ᱚᱱᱟ ᱫᱚ? ᱦᱚᱞᱟ ᱛᱮᱦᱮᱧ ᱤᱫᱤ ᱞᱮᱫᱟ 1 ᱠᱩᱭᱤᱱᱴᱟᱞ ᱜᱟᱱ᱾ ᱢᱟᱱᱮ ᱯᱮ ᱢᱟᱦᱟ ᱯᱚᱨ ᱯᱚᱨ 1 ᱠᱩᱭᱤᱱᱴᱟᱞ ᱠᱟᱛᱮ? ᱰᱮᱞᱤ ᱜᱮ ᱜᱚᱫᱚᱜ ᱠᱟᱱᱟ᱾ ᱚ᱾ ᱫᱟᱢ ᱵᱟᱹᱱᱩᱜ᱾ ᱟᱫᱚ ᱱᱤᱛᱚᱜ ᱦᱟᱲᱟᱢ ᱦᱚᱪᱚᱭᱟ ᱪᱮᱫᱟᱜ? ᱡᱟ ᱠᱚᱢ ᱨᱮᱦᱚᱸ ᱵᱮᱥᱤ ᱨᱮᱦᱚᱸ ᱟᱹᱠᱷᱨᱤᱧ ᱠᱟᱜ ᱢᱮ᱾ ᱦᱮᱸ, ᱧᱟᱛᱟᱧ ᱨᱮ ᱫᱟᱠᱟᱭ ᱪᱚᱸᱫᱟ ᱟᱠᱟᱫᱟ᱾ ᱟᱨ ᱫᱟᱠᱟᱭ ᱪᱚᱸᱫᱟ ᱟᱠᱟᱫᱟ ᱟᱨ ᱱᱚᱛᱮ ᱱᱩᱠᱩ ᱠᱚ ᱡᱟᱨᱟ ᱠᱟᱱᱟ᱾ ᱱᱤᱛᱚᱜ ᱫᱚ ᱠᱟᱹᱢᱤ ᱠᱚ ᱵᱟᱹᱱᱩᱜᱼᱟ ᱛᱚ᱾ ᱦᱳᱭ᱾ ᱦᱮᱸ ᱥᱮ? ᱟᱨ ᱪᱮᱫ ᱮᱢ ᱩᱛᱩᱭᱟ? ᱫᱟᱠᱟ ᱥᱟᱞᱟᱜ ᱜᱮ ᱫᱟᱹᱞᱤᱧ ᱢᱮᱥᱟ ᱠᱟᱫᱟ, ᱟᱹᱞᱩ ᱠᱚᱧ ᱢᱮᱥᱟ ᱠᱟᱫᱟ᱾ ᱚ, ᱫᱟᱠᱟ ᱨᱮᱜᱮ? ᱦᱳᱭ᱾ ᱚᱱᱟ ᱨᱮᱜᱮ? ᱢᱟᱥᱮ, ᱪᱮᱫ ᱞᱮᱠᱟ ᱟᱠᱟᱱ ᱛᱟᱢᱟ? ᱦᱮᱸ? ᱪᱮᱫ ᱞᱮᱠᱟ? ᱠᱟᱱᱟ ᱫᱟᱹᱞ ᱠᱚ, ᱫᱟᱠᱟ ᱠᱚ, ᱟᱹᱞᱩ ᱠᱚ᱾ ᱚ, ᱥᱚᱲᱮ? ᱵᱟᱝᱟ, ᱮᱢᱱᱤ ᱮᱢᱱᱤ᱾ ᱚᱱᱟ ᱪᱤᱠᱪᱤᱠᱤ ᱵᱷᱤᱛᱨᱤ ᱨᱮ? ᱦᱳᱭ᱾ ᱚ, ᱦᱳᱭ᱾ ᱚ, ᱵᱟᱹᱴᱤ ᱨᱮᱢ ᱥᱟᱢᱵᱟ ᱠᱟᱫᱟ? ᱵᱟᱝᱟ, ᱪᱤᱠᱪᱤᱠᱤ ᱨᱮᱜᱮ ᱚᱱᱮ᱾ ᱪᱤᱠᱪᱤᱠᱤ ᱵᱷᱤᱛᱨᱤ ᱨᱮ ᱫᱟᱹᱞ ᱢᱮᱱᱟᱜᱼᱟ᱾ ᱵᱟᱵᱟ, ᱠᱩᱴᱷᱤᱱ ᱱᱟᱣᱟ ᱥᱤᱥᱴᱮᱢ ᱮᱢ ᱤᱥᱤᱱ ᱫᱟ ᱛᱚ᱾ ᱟᱨ ᱢᱤᱫ ᱜᱷᱟᱹᱲᱤ ᱨᱮ ᱤᱥᱤᱱᱚᱜᱼᱟ ᱱᱚᱣᱟ ᱫᱚ᱾ ᱫᱟᱠᱟ ᱤᱥᱤᱱᱟ, ᱫᱟᱹᱞ ᱦᱚᱸ ᱤᱥᱤᱱ ᱮᱱᱟ, ᱠᱷᱟᱹᱞᱤ ᱵᱷᱟᱹᱡᱤ ᱞᱮᱠᱷᱟᱱ ᱜᱮ ᱦᱩᱭᱩᱜᱼᱟ᱾ ᱵᱟ, ᱠᱩᱴᱷᱤᱱ᱾ ᱟᱫᱚ ᱚᱱᱟ ᱫᱚ ᱦᱮᱰᱮᱡᱚᱜ ᱠᱟᱱ ᱛᱮ, ᱵᱟᱝ ᱞᱚᱞᱚᱜ ᱠᱟᱱ ᱛᱟᱢᱟ? ᱚᱠᱟᱴᱟᱜ? ᱪᱮᱫᱟᱜ ᱞᱚᱞᱚᱜ? ᱥᱟᱦᱟᱱ ᱠᱚ ᱠᱷᱚᱨᱚᱪᱚᱜᱼᱟ᱾ ᱵᱟᱝ ᱪᱤᱠᱟᱹᱜᱼᱟ᱾ ᱵᱷᱟᱜᱮ ᱜᱮ ᱟᱭᱰᱤᱭᱟ ᱛᱟᱯᱮ᱾ ᱞᱚᱜᱚᱱ ᱤᱥᱤᱱᱚᱜᱼᱟ ᱚᱱᱟ ᱫᱚ ᱢᱤᱫ ᱫᱷᱟᱣ ᱛᱮ, ᱟᱫᱚ ᱪᱮᱫ? ᱦᱳᱭ᱾ ᱴᱷᱤᱠ ᱜᱮᱭᱟ, ᱢᱟ᱾ ᱱᱤᱛᱚᱜ ᱫᱚ ᱟᱫᱚ ᱟᱹᱭᱩᱵᱚᱜ ᱠᱟᱱ ᱫᱚ, ᱟᱫᱚ ᱫᱟᱠᱟ ᱠᱚ ᱤᱥᱤᱱ ᱦᱩᱭᱩᱜᱼᱟ᱾ ᱦᱳᱭ, ᱟᱫᱚ ᱛᱤᱨᱮ ᱚᱱᱟᱜᱮ ᱨᱮᱸᱜᱮᱡ ᱨᱮᱸᱜᱮᱡ, ᱟᱫᱚ ᱦᱟᱯᱮ ᱡᱚᱢᱟᱹᱧ ᱥᱮ ᱪᱮᱫ ᱫᱟᱠᱟ, ᱧᱮᱞ ᱞᱮᱜᱤᱧ᱾ ᱛᱚᱵᱮ ᱫᱟᱠᱟ ᱜᱮ ᱡᱚᱢ ᱦᱟᱛᱟᱲ ᱢᱮ, ᱞᱟᱹᱭᱟᱭ ᱠᱟᱱ ᱛᱟᱦᱮᱸᱫ᱾ ᱦᱳᱭ᱾ ᱱᱚᱜᱼᱚᱭ ᱛᱚᱨᱟᱱ ᱫᱟᱠᱟ, ᱫᱟᱜ ᱢᱟᱹᱰᱤ ᱛᱤᱦᱤᱧ, ᱟᱨ ᱱᱚᱜᱼᱚᱭ ᱟᱲᱟᱜ ᱵᱷᱟᱹᱡᱤ, ᱠᱟᱲᱫᱤ ᱟᱲᱟᱜ, ᱟᱨ ᱱᱚᱣᱟ ᱨᱮ ᱧᱮᱞ ᱫᱟᱯᱮ ᱱᱚᱜᱼᱚᱭ ᱴᱚᱢᱮᱴᱳ ᱨᱟᱯᱟᱜ᱾ ᱛᱚ ᱡᱚᱢ ᱞᱮᱜᱤᱧ᱾ ᱪᱚᱞᱚ ᱠᱟᱹᱴᱤᱡ ᱢᱟᱫ ᱞᱟᱴᱟ ᱧᱮᱞ ᱦᱚᱪᱚ ᱞᱮᱯᱮ ᱜᱮ, ᱢᱟᱫ, ᱢᱟᱫ᱾ ᱱᱚᱜᱼᱚ ᱱᱚᱝᱠᱟ ᱛᱮ ᱯᱮ ᱠᱚᱭᱚᱜ ᱞᱮᱠᱷᱟᱡ ᱢᱟᱫ ᱞᱟᱴᱟ, ᱢᱟᱱᱮ ᱫᱚᱢᱮ ᱢᱟᱫ ᱢᱮᱱᱟᱜᱼᱟ, ᱢᱟᱫ ᱛᱮ ᱯᱮᱨᱮᱡ᱾ ᱱᱚᱜᱼᱚᱭ ᱛᱚᱨᱟ᱾ ᱱᱚᱜᱼᱚᱭ ᱛᱚᱨᱟ ᱢᱟᱫ ᱧᱮᱞ ᱫᱟᱯᱮ, ᱱᱚᱜᱼᱚᱭ ᱢᱟᱫ, ᱫᱚᱢᱮ ᱢᱟᱫ ᱫᱟᱨᱮ ᱢᱮᱱᱟᱜᱼᱟ᱾ ᱱᱚᱣᱟ ᱫᱚ ᱢᱟᱫ᱾ ᱟᱨ ᱱᱚᱰᱮ ᱠᱟᱭᱨᱟ, ᱱᱚᱜᱼᱚᱭ ᱛᱚᱨᱟ ᱠᱟᱭᱨᱟ, ᱠᱟᱭᱨᱟ ᱠᱚ, ᱱᱟᱨᱠᱮᱞ ᱠᱚ᱾ ᱟᱨ ᱱᱚᱜᱼᱚ ᱱᱚᱰᱮ ᱜᱮ, ᱱᱚᱜᱼᱚᱭ ᱠᱚᱞ ᱫᱚ ᱱᱚᱰᱮ, ᱚᱲᱟᱜ ᱥᱩᱨ ᱨᱮᱜᱮ ᱠᱚᱞ᱾ ᱟᱨ ᱚᱱᱮ ᱯᱟᱭᱠᱷᱟᱱᱟ ᱵᱟᱛᱷᱨᱩᱢ ᱧᱮᱞᱚᱜ ᱠᱟᱱᱟ᱾ ᱟᱨ ᱫᱟᱠᱟᱧ ᱡᱚᱢ ᱠᱮᱫᱟ, ᱟᱲᱟᱜ ᱩᱛᱩ, ᱟᱲᱟᱜ ᱩᱛᱩ ᱟᱨ ᱴᱚᱢᱮᱴᱳ ᱨᱟᱯᱟᱜ, ᱵᱤᱞᱟᱹᱛᱤ ᱨᱟᱯᱟᱜ᱾ ᱛᱚ ᱟᱹᱰᱤ ᱪᱮᱦᱨᱟᱧ ᱵᱩᱡᱷᱟᱹᱣ ᱠᱮᱫᱟ᱾ ᱴᱷᱤᱠ ᱜᱮᱭᱟ, ᱟᱫᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱱᱟᱜ ᱵᱮᱱᱟᱣ ᱦᱩᱭᱩᱜᱼᱟ ᱯᱚᱨᱮᱛᱮ᱾ ᱜᱟᱯᱟ ᱫᱚ ᱵᱷᱟᱸᱰᱟᱱ ᱛᱟᱞᱮ᱾ ᱛᱚ ᱪᱮᱫ ᱵᱷᱤᱰᱤᱭᱳ ᱠᱚ ᱚᱱᱟᱧ ᱵᱮᱱᱟᱣ ᱛᱟᱵᱚᱱᱟ ᱠᱷᱟᱡ᱾ ᱴᱷᱤᱠ ᱜᱮᱭᱟ, ᱱᱚᱣᱟ ᱵᱷᱤᱰᱤᱭᱳ ᱫᱚ ᱟᱫᱚ ᱱᱚᱰᱮ ᱜᱤᱧ ᱢᱩᱪᱟᱹᱫ ᱮᱫᱟ᱾